ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱛᱮᱦᱮᱧᱟᱜ ᱠᱟᱛᱷᱟ᱾ ᱛᱮᱦᱮᱧ ᱫᱚ ᱤᱝᱨᱮᱡᱤ ᱡᱟᱱᱩᱣᱟᱨᱤ ᱪᱟᱸᱫᱳ ᱨᱮᱱᱟᱜ 7 ᱢᱟᱹᱦᱤᱛ᱾ 1927, ᱢᱮᱱᱮᱠ 1927 ᱥᱟᱞ ᱨᱮᱱᱟᱜ ᱛᱮᱦᱮᱧᱟᱜ ᱢᱟᱹᱦᱤᱛ ᱨᱮ ᱥᱟᱱᱛᱟᱲᱤ ᱯᱟᱹᱨᱥᱤ ᱨᱤᱱᱤᱡ ᱧᱩᱢ ᱩᱨᱩᱢ ᱠᱷᱚᱸᱫᱽᱨᱚᱸᱫᱤᱭᱟᱹ ᱟᱨ ᱱᱟᱜᱟᱢᱤᱭᱟᱹ ᱢᱟᱱᱚᱛᱟᱱ ᱴᱤ ᱠᱮ ᱨᱟᱯᱟᱡᱽ ᱫᱚᱭ ᱡᱟᱱᱟᱢ ᱞᱮᱱᱟ᱾ ᱯᱩᱨᱟᱹ ᱧᱩᱛᱩᱢ ᱛᱟᱭ ᱫᱚ ᱛᱷᱤᱳᱰᱳᱨ ᱠᱤᱥᱠᱩ ᱨᱟᱯᱟᱡᱽ᱾ ᱩᱱ ᱚᱠᱛᱚ ᱨᱮᱱᱟᱜ ᱵᱤᱦᱟᱨ ᱯᱚᱱᱚᱛ, ᱱᱤᱛᱚᱜ ᱫᱚ ᱡᱷᱟᱲᱠᱷᱚᱸᱰ ᱯᱚᱱᱚᱛ ᱨᱮᱱᱟᱜ ᱫᱩᱢᱠᱟᱹ ᱨᱮ ᱡᱟᱱᱟᱢ ᱞᱮᱱᱟ᱾ ᱵᱟᱵᱟ ᱧᱩᱛᱩᱢ ᱫᱚ ᱨᱩᱵᱮᱱ ᱨᱩᱥᱮᱱ ᱠᱤᱥᱠᱩ ᱨᱟᱯᱟᱡᱽ ᱟᱨ ᱜᱚᱜᱚ ᱧᱩᱛᱩᱢ ᱫᱚ ᱱᱟᱣᱢᱤ᱾ ᱫᱩᱢᱠᱟᱹ ᱨᱮᱜᱮ ᱴᱤ ᱠᱮ ᱨᱟᱯᱟᱡᱟᱜ ᱚᱞᱚᱜ ᱡᱤᱭᱚᱱ ᱫᱚ ᱮᱛᱚᱦᱚᱵ ᱞᱮᱱᱟ ᱟᱨ ᱫᱩᱢᱠᱟᱹ ᱡᱮᱞᱟ ᱥᱠᱩᱞ ᱠᱷᱚᱱ ᱢᱮᱴᱨᱤᱠ ᱯᱟᱥ ᱠᱟᱛᱮ ᱯᱟᱴᱱᱟ ᱥᱟᱭᱮᱱᱥ ᱠᱚᱞᱮᱡᱽ ᱨᱮᱭ ᱵᱷᱚᱨᱛᱤ ᱞᱮᱱᱟ᱾ ᱱᱚᱣᱟ ᱠᱚᱞᱮᱡᱽ ᱠᱷᱚᱱ ᱜᱮ ᱵᱤᱮᱥᱥᱤ ᱯᱟᱥ ᱠᱟᱛᱮ 1950, ᱢᱮᱱᱮᱠ 1950 ᱥᱟᱞ ᱨᱮ ᱯᱟᱴᱱᱟ ᱵᱤᱥᱥᱚᱵᱤᱫᱽᱫᱟᱞᱚᱭ ᱠᱷᱚᱱ ᱮᱢᱮᱥᱥᱤ ᱯᱟᱥ ᱞᱮᱫᱟ᱾ ᱴᱤ ᱠᱮ ᱨᱟᱯᱟᱡᱽ ᱜᱮ ᱯᱳᱭᱞᱳ ᱮᱢᱮᱥᱥᱤ ᱯᱟᱥ ᱥᱟᱱᱛᱟᱲ ᱫᱚ᱾ ᱟᱡᱟᱜ ᱠᱟᱹᱢᱤ ᱡᱤᱭᱚᱱ ᱫᱚ ᱵᱤᱛᱟᱹᱣ ᱟᱠᱟᱱᱟ ᱠᱳᱞᱠᱟᱛᱟ ᱨᱮ᱾ ᱪᱟᱹᱠᱨᱤ ᱛᱟᱦᱮᱸ ᱤᱱᱠᱟᱢ ᱴᱮᱠᱥ ᱵᱤᱵᱷᱟᱜᱽ ᱨᱮ᱾ ᱱᱚᱰᱮ ᱠᱷᱚᱱ ᱜᱮ ᱡᱤᱨᱟᱹᱣ ᱞᱮᱱᱟ᱾ ᱴᱤ ᱠᱮ ᱨᱟᱯᱟᱡᱽ ᱫᱚ 60 ᱫᱚᱥᱚᱠ ᱨᱤᱱᱤᱡ ᱚᱱᱚᱞᱤᱭᱟᱹ ᱠᱟᱱ ᱨᱮᱦᱚᱸᱭ, 50 ᱫᱚᱥᱚᱠ ᱠᱷᱚᱱ ᱜᱮ ᱚᱞ ᱵᱮᱞ ᱫᱚᱭ ᱮᱛᱚᱦᱚᱵ ᱞᱮᱫᱟ᱾ ᱩᱱ ᱚᱠᱛᱚ ᱨᱮᱱᱟᱜ ᱧᱩᱢ ᱩᱨᱩᱢ ᱯᱟᱛᱷᱟᱢ ᱯᱮᱲᱟ ᱦᱚᱲ, ᱦᱚᱲ ᱥᱚᱝᱵᱟᱫ, ᱱᱚᱣᱟ ᱯᱟᱛᱷᱟᱢ ᱠᱚ ᱛᱟᱞᱟᱛᱮ ᱥᱟᱱᱛᱟᱲᱤ ᱥᱟᱶᱦᱮᱫ ᱥᱟᱶ ᱩᱯᱨᱩᱢ ᱫᱚ ᱦᱩᱭ ᱞᱮᱱ ᱛᱟᱭᱟ᱾ ᱥᱮᱨᱮᱧ ᱚᱞ ᱛᱟᱞᱟᱛᱮ ᱥᱟᱶᱦᱮᱫ ᱡᱤᱭᱚᱱ ᱮᱛᱚᱦᱚᱵ ᱞᱮᱱ ᱛᱟᱭ ᱨᱮᱦᱚᱸ, ᱛᱟᱭᱚᱢ ᱫᱟᱨᱟᱢ ᱨᱮᱫᱚ ᱠᱟᱹᱦᱱᱤ, ᱜᱟᱭᱟᱱ ᱠᱚ ᱚᱞ ᱥᱟᱶᱛᱮ ᱱᱟᱜᱟᱢ ᱤᱫᱤ ᱠᱟᱛᱮ ᱦᱚᱸᱭ ᱠᱷᱚᱸᱫᱽᱨᱚᱸᱫᱽ ᱟᱠᱟᱫᱟ᱾ ᱪᱟᱹᱠᱨᱤ ᱡᱤᱭᱚᱱ ᱠᱷᱚᱱ ᱡᱤᱨᱟᱹᱣ ᱛᱟᱭᱱᱚᱢ ᱥᱟᱱᱛᱟᱲᱤ ᱯᱟᱹᱨᱥᱤ ᱨᱮᱱᱟᱜ ᱵᱮᱭᱟᱠᱚᱨᱚᱱ ᱟᱨ ᱰᱤᱠᱥᱱᱟᱨᱤ ᱦᱚᱸᱭ ᱚᱞ ᱦᱚᱴᱚ ᱟᱠᱟᱫᱟ᱾ ᱴᱤ ᱠᱮ ᱨᱟᱯᱟᱡᱽ ᱫᱚ ᱥᱟᱶᱦᱮᱫ ᱥᱩᱢᱩᱝ ᱨᱮᱫᱚ ᱡᱚᱯᱲᱟᱣ ᱵᱟᱝ ᱮ ᱛᱟᱦᱮᱸ ᱠᱟᱱᱟ᱾ ᱨᱟᱯᱟᱡᱽ ᱜᱚᱢᱠᱮ ᱫᱚ ᱟᱭᱢᱟ ᱞᱮᱠᱟᱱ ᱥᱟᱶᱛᱟ ᱥᱩᱥᱟᱹᱨ ᱠᱟᱹᱢᱤ ᱨᱮᱦᱚᱸ ᱡᱚᱯᱲᱟᱣ ᱮ ᱛᱟᱦᱮᱸ ᱠᱟᱱᱟ᱾ ᱢᱤᱫ ᱚᱠᱛᱚ ᱫᱚ ᱨᱟᱡᱽᱟᱹᱨᱤ ᱫᱚᱞ ᱥᱟᱶ ᱦᱚᱸ ᱡᱚᱯᱲᱟᱣ ᱮ ᱛᱟᱦᱮᱸ ᱠᱟᱱᱟ᱾ ᱟᱭᱢᱟ ᱠᱚᱜᱮ ᱵᱚᱱ ᱵᱟᱰᱟᱭᱟ, ᱟᱨ ᱠᱟᱥᱴᱮᱭᱟᱨᱥ ᱥᱟᱦᱮᱵᱟᱜ ᱚᱞ ᱦᱟᱰᱢᱟᱪ ᱵᱷᱤᱞᱮᱡᱽ ᱤᱝᱨᱮᱡᱤ ᱩᱯᱚᱱᱱᱟᱥ ᱨᱮᱱᱟᱜ ᱥᱟᱱᱛᱟᱲᱤ ᱛᱚᱨᱡᱚᱢᱟ ᱫᱚᱭ ᱠᱚᱨᱟᱣ ᱞᱮᱫᱟ ᱨᱩᱵᱮᱱ ᱨᱩᱥᱮᱱ ᱠᱤᱥᱠᱩ ᱨᱟᱯᱟᱡᱽ᱾ ᱧᱩᱛᱩᱢᱮ ᱫᱚᱦᱚ ᱞᱮᱫᱟ ᱦᱟᱲᱢᱟ ᱟᱛᱳ᱾ ᱟᱹᱰᱤ ᱦᱚᱲ ᱜᱮ ᱡᱟᱹᱱᱤᱡ ᱵᱟᱝᱵᱚᱱ ᱵᱟᱰᱟᱭᱟ, ᱱᱩᱭ ᱛᱚᱨᱡᱚᱢᱟᱭᱤᱡ ᱫᱚᱭ ᱛᱟᱦᱮᱸ ᱠᱟᱱᱟ ᱴᱤ ᱠᱮ ᱨᱟᱯᱟᱡᱽ ᱜᱚᱢᱠᱮᱭᱤᱡ ᱟᱯᱟᱛ ᱛᱮᱫ᱾ ᱴᱤ ᱠᱮ ᱨᱟᱯᱟᱡᱽ ᱫᱚ ᱟᱡᱟᱜ ᱥᱟᱶᱦᱮᱫ ᱡᱤᱭᱚᱱ ᱨᱮ ᱟᱭᱢᱟ ᱯᱩᱛᱷᱤ ᱠᱚᱭ ᱚᱞ ᱦᱚᱴᱚ ᱟᱠᱟᱫᱟ, ᱡᱮᱞᱮᱠᱟ ᱟᱨᱟᱜ ᱯᱤᱭᱟᱹᱞᱯᱩᱨ, 1974 ᱥᱟᱞ ᱨᱮ ᱪᱷᱟᱯᱟ ᱥᱚᱫᱚᱨ ᱟᱠᱟᱱᱟ, ᱯᱚᱪᱨᱟᱣᱟᱜ ᱵᱟᱱᱟᱢ, 1975 ᱥᱟᱞ ᱨᱮ ᱪᱷᱟᱯᱟ ᱥᱚᱫᱚᱨ ᱟᱠᱟᱱᱟ, ᱥᱤᱨᱡᱚᱱ ᱯᱩᱨᱤ ᱛᱟᱵᱚᱱ, 1974 ᱥᱟᱞ ᱨᱮ ᱪᱷᱟᱯᱟ ᱥᱚᱫᱚᱨ ᱟᱠᱟᱱᱟ, ᱢᱟᱹᱲᱤ, ᱱᱚᱣᱟ ᱥᱮᱨᱮᱧ ᱯᱩᱛᱷᱤ ᱫᱚ 1978 ᱥᱟᱞ ᱨᱮ ᱪᱷᱟᱯᱟ ᱥᱚᱫᱚᱨ ᱟᱠᱟᱱᱟ, ᱦᱟᱡᱟᱨᱤᱵᱟᱜᱽ ᱨᱮᱱᱟᱜ ᱤᱛᱤᱦᱟᱥ, ᱯᱳᱭᱞᱳ ᱦᱟᱹᱴᱤᱧ ᱫᱚ 1993 ᱟᱨ ᱫᱚᱥᱟᱨ ᱦᱟᱹᱴᱤᱧ ᱫᱚ 1994 ᱥᱟᱞ ᱨᱮ ᱪᱷᱟᱯᱟ ᱥᱚᱫᱚᱨ ᱟᱠᱟᱱᱟ᱾ ᱱᱚᱣᱟ ᱠᱚ ᱵᱮᱜᱚᱨ ᱦᱚᱸ ᱴᱤ ᱠᱮ ᱨᱟᱯᱟᱡᱟᱜ ᱯᱩᱛᱷᱤ ᱠᱚᱫᱚ ᱦᱩᱭᱩᱜ ᱠᱟᱱᱟ ᱥᱟᱱᱛᱟᱞᱤ ᱚᱞᱚᱜ ᱯᱟᱲᱦᱟᱣ ᱪᱮᱪᱮᱫ, ᱦᱚᱲ ᱨᱚᱲ ᱟᱹᱨᱤ, ᱤᱝᱨᱮᱡᱤ ᱥᱟᱱᱛᱟᱞᱤ ᱨᱚᱲ ᱯᱟᱹᱰᱤᱭᱟᱱ, ᱥᱟᱱᱛᱟᱞᱤ ᱨᱚᱱᱚᱲ ᱟᱨ ᱯᱟᱹᱰᱤᱭᱟᱱ᱾ ᱥᱟᱱᱛᱟᱲᱤ ᱯᱟᱹᱨᱥᱤ ᱥᱟᱶᱦᱮᱫ ᱨᱮ ᱜᱚᱱᱚᱝᱟᱱ ᱮᱱᱮᱢ ᱠᱷᱟᱹᱛᱤᱨ All India Santali Writers Association ᱯᱟᱦᱴᱟ ᱠᱷᱚᱱ 1994 ᱥᱟᱞ ᱨᱮ ᱥᱤᱨᱯᱟᱹ ᱠᱚ ᱪᱟᱞ ᱟᱠᱟᱣᱫᱮᱭᱟ᱾ ᱴᱤ ᱠᱮ ᱨᱟᱯᱟᱡᱽ ᱛᱮᱦᱮᱧ ᱟᱵᱚ ᱛᱟᱞᱟᱨᱮ ᱵᱟᱹᱱᱩᱜᱮ ᱨᱮᱦᱚᱸ, ᱥᱟᱱᱛᱟᱲᱤ ᱥᱟᱶᱦᱮᱫ ᱨᱮ ᱟᱡᱟᱜ ᱮᱱᱮᱢ ᱫᱚ ᱥᱚᱱᱟ ᱟᱠᱷᱚᱨ ᱛᱮ ᱚᱞ ᱛᱟᱦᱮᱱᱟ᱾ ᱟᱸᱡᱚᱢ ᱠᱮᱫ ᱛᱟᱵᱚᱱᱟᱯᱮ ᱛᱮᱦᱮᱧᱟᱜ ᱠᱟᱛᱷᱟ᱾ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱛᱟᱨᱟᱥᱤᱧ 5:30 ᱵᱟᱡᱟᱜ ᱚᱠᱛᱚ ᱨᱮ ᱟᱸᱡᱚᱢᱟᱯᱮ ᱜᱟᱭᱟᱱ ᱡᱤᱛᱠᱟᱹᱨ ᱚᱱᱚᱞᱤᱭᱟᱹ᱾ ᱚᱞ ᱟᱠᱟᱫᱟᱭ ᱠᱷᱮᱨᱣᱟᱞ ᱥᱚᱨᱮᱱ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱜᱟᱭᱟᱱ ᱢᱩᱪᱟᱹᱫ 5 ᱢᱤᱱᱤᱴ ᱛᱟᱭᱱᱚᱢ 6:05 ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱟᱯᱮ ᱜᱩᱨᱩᱢᱚᱱᱤ ᱴᱩᱰᱩ ᱟᱨ ᱥᱟᱶᱛᱮᱱ ᱠᱚᱣᱟᱜ ᱥᱮᱨᱮᱧ ᱟᱨ ᱯᱮ ᱟᱸᱡᱚᱢᱟ ᱟᱡᱟᱫᱤ ᱠᱟ ᱚᱢᱨᱤᱛ ᱢᱚᱦᱳᱛᱥᱚᱵᱽ᱾ ᱞᱟᱹᱭᱟᱭ ᱫᱤᱱᱚᱵᱚᱱᱫᱷᱩ ᱥᱚᱨᱮᱱ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱷᱤᱰᱤᱭᱳ ᱠᱚᱱᱯᱷᱟᱨᱮᱱᱥᱤᱝ ᱫᱟᱨᱟᱭ ᱛᱮ ᱠᱳᱞᱠᱟᱛᱟ ᱡᱟᱯᱟᱜ ᱱᱤᱭᱩ ᱴᱟᱣᱩᱱ ᱨᱮ ᱪᱤᱛᱛᱚᱨᱚᱧᱡᱚᱱ ᱱᱮᱥᱚᱱᱟᱞ ᱠᱮᱱᱥᱟᱨ ᱤᱱᱥᱴᱤᱴᱤᱭᱩᱴ, CNCI ᱟᱜ 460 ᱜᱚᱴᱟᱝ ᱯᱟᱨᱠᱚᱢᱟᱱᱟᱜ ᱫᱚᱥᱟᱨ ᱠᱮᱢᱯᱟᱥ ᱮ ᱩᱰᱷᱟᱹᱣ ᱥᱟᱹᱜᱩᱱ ᱠᱮᱫᱼᱟ᱾ ᱥᱟᱯᱲᱟᱣ ᱟᱠᱷᱲᱟ ᱨᱮ ᱠᱮᱱᱫᱨᱤᱭᱚ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ ᱢᱚᱱᱛᱨᱤ ᱢᱟᱱᱚᱛᱟᱱ ᱢᱚᱱᱥᱩᱠᱷ ᱢᱟᱱᱰᱚᱵᱷᱤᱭᱟ ᱥᱮᱴᱮᱨ ᱮ ᱛᱟᱦᱮᱸ ᱠᱟᱱᱟ᱾ ᱢᱟᱱᱚᱛᱟᱱ ᱢᱟᱱᱰᱚᱵᱤᱭᱟ ᱫᱚ ᱛᱮᱦᱮᱧ ᱠᱚᱞᱞᱟᱱᱤ ᱨᱮ ᱦᱮᱱᱟᱜ All India Institute of Medical Science, AIIMS ᱮ ᱥᱮᱱ ᱞᱮᱱᱟ᱾ ᱚᱸᱰᱮ ᱩᱱᱤ ᱫᱚ ᱦᱟᱥᱯᱟᱛᱟᱞ ᱨᱮᱱ ᱜᱟᱹᱞᱤᱢ ᱥᱟᱶ ᱜᱟᱯᱟᱞᱢᱟᱨᱟᱣ ᱥᱟᱶᱛᱮ ᱦᱟᱥᱯᱟᱛᱟᱞ ᱦᱚᱸᱭ ᱧᱮᱞ ᱠᱮᱫᱼᱟ᱾ ᱯᱟᱧᱡᱟᱵᱽ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱫᱩᱜ ᱫᱟᱨᱟᱢ ᱵᱮᱵᱚᱥᱛᱷᱟ ᱤᱫᱤ ᱠᱟᱛᱮ ᱢᱟᱢᱞᱟ ᱨᱮ ᱥᱩᱯᱨᱤᱢ ᱠᱳᱨᱴ ᱥᱮ ᱞᱟᱯᱷᱟᱝ ᱟᱫᱟᱞᱚᱛ ᱫᱚ ᱢᱟᱨᱟᱝ ᱢᱚᱱᱛᱨᱤᱭᱟᱜ ᱥᱟᱸᱜᱷᱟᱨ ᱤᱫᱤ ᱠᱟᱛᱮᱱᱟᱜ ᱡᱷᱚᱛᱚᱢ ᱨᱮᱠᱚᱨᱰ ᱫᱚᱦᱚᱭ ᱦᱩᱠᱩᱢ ᱟᱠᱟᱫᱼᱟ᱾ ᱯᱟᱧᱡᱟᱵᱽ ᱟᱨ ᱦᱚᱨᱤᱭᱟᱱᱟ ᱦᱟᱭ ᱠᱳᱨᱴ ᱨᱮᱱ ᱨᱮᱡᱤᱥᱴᱨᱟᱨ ᱡᱮᱱᱟᱨᱮᱞ ᱡᱷᱚᱛᱚᱢ ᱨᱮᱠᱚᱨᱰ ᱟᱡᱟᱜ ᱦᱮᱯᱟᱡᱚᱛ ᱨᱮ ᱫᱚᱦᱚ ᱢᱮᱛᱟ ᱟᱠᱟᱣᱟᱫᱮᱭᱟ᱾ ᱢᱮᱱ ᱛᱚᱨᱟ ᱞᱮᱠ ᱠᱟᱱᱟ, ᱥᱚᱞᱤᱥᱤᱴᱟᱨ ᱡᱮᱱᱟᱨᱮᱞ ᱢᱟᱱᱚᱛᱟᱱ ᱛᱩᱥᱟᱨ ᱢᱮᱦᱛᱟ ᱱᱚᱣᱟ ᱜᱷᱚᱴᱚᱱᱟ ᱤᱫᱤ ᱠᱟᱛᱮ NIA ᱛᱚᱫᱚᱱᱛᱚᱭ ᱠᱷᱚᱡ ᱟᱠᱟᱫᱼᱟ᱾ ᱚᱱᱛᱮ ᱠᱮᱱᱫᱨᱤᱭᱚ ᱥᱚᱨᱟᱥᱴᱨᱚ ᱢᱚᱱᱛᱨᱚᱠ ᱦᱚᱸ ᱱᱚᱣᱟ ᱜᱷᱚᱴᱚᱱᱟ ᱤᱫᱤ ᱠᱟᱛᱮ ᱯᱮ ᱥᱚᱦᱮᱫ ᱟᱱᱟᱝ ᱛᱚᱫᱚᱱᱛᱚ ᱠᱚᱢᱤᱴᱤ ᱛᱮᱭᱟᱨ ᱟᱠᱟᱫᱼᱟ᱾ ᱱᱚᱣᱟ ᱠᱚᱢᱤᱴᱤ ᱨᱮᱱ ᱟᱹᱭᱩᱨᱤᱭᱟᱹ ᱞᱮᱠᱟᱛᱮ ᱠᱮᱵᱤᱱᱮᱴ ᱥᱚᱪᱤᱵᱟᱞᱚᱭ ᱨᱮᱱ ᱫᱩᱜ ᱫᱟᱨᱟᱢ ᱥᱚᱪᱤᱵᱽ ᱥᱩᱫᱷᱤᱨ ᱠᱩᱢᱟᱨ ᱥᱟᱠᱥᱮᱱᱟᱭ ᱛᱟᱦᱮᱱᱟ᱾ ᱮᱴᱟᱜ ᱵᱟᱨ ᱥᱚᱦᱮᱫ ᱠᱤᱱ ᱦᱩᱭᱩᱜ ᱠᱟᱱᱟ ᱤᱱᱴᱮᱞᱤᱡᱮᱱᱥ ᱵᱩᱨᱳ ᱨᱮᱱ ᱡᱚᱜᱽ ᱜᱟᱹᱞᱤᱢ ᱵᱚᱞᱵᱤᱨ ᱥᱤᱝ ᱟᱨ SPG ᱨᱮᱱ IG S Suresh. Committee ᱫᱚ ᱩᱥᱟᱹᱨᱟ ᱛᱚᱫᱚᱱᱛᱚ ᱢᱩᱪᱟᱹᱫ ᱠᱟᱛᱮ ᱨᱤᱯᱳᱨᱴ ᱮᱢᱚᱜ ᱢᱮᱛᱟ ᱟᱠᱟᱣᱟᱫᱮᱭᱟ᱾ ᱠᱳᱵᱷᱤᱰ ᱴᱤᱠᱟᱹ ᱨᱮᱭᱟᱜ 150 ᱠᱟᱨᱳᱲ ᱰᱳᱡᱽ ᱯᱟᱨᱚᱢ ᱟᱠᱟᱱ ᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱤᱥᱩᱣᱟᱹ ᱠᱚ ᱛᱷᱩᱢ ᱮ ᱪᱟᱞ ᱟᱠᱟᱣᱟᱫ ᱠᱚᱣᱟ᱾ ᱱᱟᱣᱟ ᱥᱮᱨᱢᱟ ᱨᱮᱭᱟᱜ ᱯᱳᱭᱞᱳ ᱪᱟᱸᱫᱚ ᱨᱮᱱᱟᱜ ᱯᱳᱭᱞᱳ ᱦᱟᱯᱛᱟ ᱨᱮ ᱱᱚᱣᱟ ᱱᱟᱜᱟᱢ ᱟᱱᱟᱜ ᱠᱟᱹᱨᱫᱷᱟᱹᱱᱤ ᱫᱚ ᱫᱤᱥᱚᱢ ᱨᱮᱭᱟᱜ ᱢᱟᱹᱱ ᱢᱟᱹᱨᱭᱟᱹᱫ ᱜᱮ ᱵᱟᱲᱦᱟᱣ ᱠᱮᱫᱼᱟ᱾ ᱱᱚᱣᱟ ᱱᱟᱜᱟᱢ ᱟᱱᱟᱜ ᱠᱟᱹᱨᱫᱷᱟᱹᱱᱤ ᱩᱫᱩᱜ ᱠᱷᱟᱹᱛᱤᱨ ᱢᱟᱱᱚᱛᱟᱱ ᱢᱳᱫᱤ ᱫᱚ ᱥᱟᱬᱮᱥᱤᱭᱟᱹ, ᱵᱷᱮᱠᱥᱤᱱ ᱵᱮᱱᱟᱣ ᱠᱚ ᱥᱟᱶᱛᱮ ᱦᱚᱲᱢᱚ ᱥᱟᱶᱟᱨ ᱠᱟᱹᱢᱤᱭᱟᱹ ᱠᱚᱦᱚᱸᱭ ᱥᱟᱨᱦᱟᱣ ᱟᱠᱟᱫ ᱠᱚᱣᱟ᱾ ᱳᱢᱤᱠᱨᱚᱱ ᱪᱷᱟᱨᱟᱣ ᱮᱦᱚᱵ ᱛᱟᱭᱚᱢ ᱠᱳᱨᱳᱱᱟ ᱨᱮᱭᱟᱜ ᱛᱮᱥᱟᱨ ᱰᱷᱟᱹᱣ ᱫᱤᱥᱚᱢ ᱨᱮ ᱥᱩᱱᱟᱹᱢᱤ ᱞᱮᱠᱟ ᱛᱟᱹᱠᱤᱡ ᱛᱟᱨᱠᱚᱜ ᱠᱟᱱᱟ᱾ ᱫᱤᱱᱟᱹᱢ ᱩᱱᱩᱪᱟᱹᱲ 1 ᱞᱟᱠᱷ ᱮ ᱯᱟᱨᱚᱢ ᱟᱠᱟᱫᱼᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱮᱱᱟᱝ ᱥᱮᱛᱟᱜᱟᱜ ᱨᱤᱯᱳᱨᱴ ᱞᱮᱠᱟᱛᱮ 24 ᱴᱟᱲᱟᱝ ᱨᱮ ᱱᱟᱣᱟ ᱠᱟᱨᱛᱮ 1,17,100 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ 90,928 ᱛᱟᱦᱮᱸ ᱠᱟᱱᱟ᱾ ᱢᱤᱫ ᱢᱟᱦᱟ ᱨᱮ ᱯᱟᱲᱟᱣ ᱟᱠᱟᱱ ᱠᱚᱣᱟᱜ ᱞᱮᱠᱷᱟ ᱞᱮᱠᱟᱛᱮ ᱡᱷᱚᱛᱚᱢ ᱠᱷᱚᱱ ᱪᱮᱛᱟᱱ ᱨᱮ ᱢᱚᱦᱟᱨᱟᱥᱴᱨᱚ ᱟᱨ ᱫᱚᱥᱟᱨ ᱴᱷᱟᱶ ᱨᱮᱫᱚ ᱯᱚᱪᱷᱤᱢ ᱵᱟᱝᱞᱟ ᱦᱮᱱᱟᱜᱼᱟ᱾ ᱱᱚᱣᱟ ᱯᱚᱱᱚᱛ ᱨᱮᱦᱚᱸ ᱠᱳᱨᱳᱱᱟ ᱩᱱᱩᱪᱟᱹᱲ ᱫᱚ ᱟᱹᱰᱤ ᱛᱮᱫ ᱵᱟᱲᱦᱟᱣᱜ ᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱦᱚᱞᱟ ᱥᱤᱸᱜᱟᱹᱲ ᱨᱮᱭᱟᱜ ᱵᱩᱞᱮᱴᱤᱱ ᱞᱮᱠᱟᱛᱮ ᱢᱤᱫ ᱢᱟᱦᱟ ᱨᱮ ᱱᱟᱣᱟ ᱠᱟᱨᱛᱮ 15,421 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ 14,022 ᱛᱟᱦᱮᱸ ᱠᱟᱱᱟ᱾ ᱩᱱ ᱚᱠᱛᱮ 7,343 ᱡᱚᱱᱟ ᱠᱳᱨᱳᱱᱟ ᱨᱳᱜᱤ ᱠᱚ ᱵᱩᱜᱤ ᱟᱠᱟᱱᱟ᱾ ᱦᱚᱞᱟ 19 ᱡᱚᱱᱟ ᱠᱳᱨᱳᱱᱟ ᱨᱳᱜᱤᱭᱟᱜ ᱡᱤᱣᱤ ᱵᱟᱹᱛᱤ ᱦᱚᱸ ᱤᱬᱤᱡ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ 17 ᱛᱟᱦᱮᱸ ᱠᱟᱱᱟ᱾ ᱠᱳᱞᱠᱟᱛᱟ ᱨᱮ ᱱᱟᱣᱟ ᱠᱟᱨᱛᱮ ᱢᱤᱫ ᱢᱟᱦᱟ ᱨᱮ 6,569, ᱩᱛᱛᱚᱨ 24 ᱯᱚᱨᱜᱚᱱᱟ ᱨᱮ 2560, ᱦᱟᱣᱲᱟ ᱨᱮ 1248 ᱟᱨ ᱯᱚᱪᱷᱤᱢ ᱵᱚᱨᱫᱷᱚᱢᱟᱱ ᱨᱮ 919 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱠᱳᱨᱳᱱᱟ ᱨᱮ ᱯᱟᱲᱟᱣ ᱠᱟᱱ ᱠᱚᱣᱟᱜ ᱞᱮᱠᱷᱟ ᱵᱟᱲᱦᱟᱣ ᱟᱠᱟ ᱜᱮ ᱛᱟᱦᱮᱸ ᱞᱮᱱᱠᱷᱟᱱ ᱯᱚᱱᱚᱛ ᱥᱚᱨᱠᱟᱨ ᱫᱚ ᱦᱟᱯᱮᱱ ᱫᱤᱱ ᱨᱮ ᱟᱨᱦᱚᱸ ᱠᱚᱨᱲᱟ ᱱᱤᱭᱟᱢ ᱵᱤᱫᱷᱤ ᱡᱟᱹᱨᱤ ᱫᱟᱲᱮᱭᱟᱜᱼᱟ ᱢᱮᱱᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱟᱠᱟᱫᱼᱟ᱾ ᱢᱟᱱᱚᱛᱤᱭᱟᱹ ᱵᱮᱱᱟᱨᱡᱤ ᱦᱚᱞᱟ ᱱᱚᱵᱟᱱᱱᱚ ᱨᱮ ᱠᱷᱚᱵᱚᱨᱤᱭᱟᱹ ᱠᱚᱴᱷᱮᱱ ᱠᱳᱨᱳᱱᱟ ᱩᱱᱩᱪᱟᱹᱲ ᱵᱟᱲᱦᱟᱣ ᱠᱟᱱ ᱱᱤᱭᱟᱹ ᱜᱟᱹᱦᱤᱨ ᱵᱷᱟᱹᱵᱤᱛ ᱮ ᱥᱚᱫᱚᱨ ᱟᱠᱟᱫᱼᱟ᱾ ᱢᱩᱠᱷᱭᱟᱹ ᱢᱚᱱᱛᱨᱤ ᱫᱚ ᱦᱚᱞᱟ ᱢᱚᱱᱛᱨᱤ ᱢᱟᱰᱮᱨᱟᱜ ᱫᱩᱯᱲᱩᱵ ᱨᱮ ᱠᱳᱨᱳᱱᱟ ᱯᱚᱨᱤᱥᱛᱷᱤᱛᱤ ᱤᱫᱤ ᱠᱟᱛᱮ ᱦᱚᱸ ᱢᱚᱱᱛᱨᱤ ᱠᱚᱭ ᱥᱚᱱᱛᱚᱨ ᱟᱠᱟᱫ ᱠᱚᱣᱟ᱾ ᱯᱚᱱᱚᱛ ᱨᱮ ᱨᱮᱥᱚᱱ ᱠᱟᱨᱰ ᱥᱟᱶ ᱟᱫᱷᱟᱨ ᱱᱚᱢᱵᱚᱨ ᱡᱚᱯᱚᱲ ᱥᱚᱢᱚᱭ ᱥᱤᱢᱟᱹ ᱫᱚ ᱛᱚᱸᱜᱮ ᱡᱟᱱᱩᱣᱟᱨᱤ ᱪᱟᱸᱫᱚ ᱢᱩᱪᱟᱹᱫ ᱦᱟᱹᱵᱤᱡ ᱵᱟᱲᱦᱟᱣ ᱟᱠᱟᱱᱟ᱾ ᱞᱟᱦᱟᱛᱮ ᱱᱚᱣᱟ ᱠᱟᱹᱢᱤ ᱦᱚᱨᱟ ᱫᱚ ᱯᱟᱨᱚᱢᱮᱱ ᱰᱤᱥᱮᱢᱵᱚᱨ ᱪᱟᱸᱫᱚ ᱢᱩᱪᱟᱹᱫ ᱦᱟᱹᱵᱤᱡ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, ᱯᱚᱱᱚᱛ ᱨᱮ 2 ᱠᱟᱨᱳᱲ 50 ᱞᱟᱠᱷ ᱠᱷᱚᱱ ᱦᱚᱸ ᱵᱟᱹᱲᱛᱤ ᱜᱟᱦᱠᱤ ᱠᱚᱣᱟᱜ ᱡᱚᱯᱚᱲ ᱠᱟᱹᱢᱤ ᱱᱤᱛ ᱦᱚᱸ ᱵᱟᱹᱠᱤᱭᱟᱹ ᱦᱮᱱᱟᱜ ᱜᱮ ᱠᱷᱟᱹᱛᱤᱨ ᱥᱚᱢᱚᱭ ᱥᱤᱢᱟᱹ ᱫᱚ ᱵᱟᱲᱦᱟᱣ ᱮᱱᱟ ᱢᱮᱱᱛᱮ ᱡᱚᱢᱟᱜ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱫᱚᱠᱷᱤᱱ ᱟᱯᱷᱨᱤᱠᱟ ᱨᱮ ᱦᱮᱱᱟᱜ ᱡᱳᱦᱟᱱᱮᱥᱵᱟᱨᱜᱽ ᱨᱮᱭᱟᱜ ᱣᱟᱱᱰᱟᱨᱟᱨᱥ ᱨᱮ ᱦᱩᱭᱮᱱ ᱫᱚᱥᱟᱨ ᱴᱮᱥᱴ ᱨᱮ ᱥᱟᱯᱲᱮᱫ ᱫᱤᱥᱚᱢ ᱫᱚᱠᱷᱤᱱ ᱟᱯᱷᱨᱤᱠᱟ ᱫᱚ 7 ᱣᱤᱠᱮᱴ ᱛᱮ ᱵᱷᱟᱨᱚᱛ ᱮ ᱯᱟᱹᱰᱩ ᱠᱮᱫᱮᱭᱟ᱾ ᱱᱚᱣᱟ ᱫᱟᱨᱟᱭ ᱛᱮ ᱯᱮ ᱴᱮᱥᱴ ᱥᱤᱨᱤᱡᱽ ᱨᱮᱭᱟᱜ ᱚᱨᱡᱚ ᱫᱚ 1-1᱾ ᱞᱟᱹᱭ ᱛᱚᱨᱟ ᱞᱮᱠ ᱠᱟᱱᱟ, ᱛᱮᱥᱟᱨ ᱥᱮ ᱢᱩᱪᱟᱹᱫ ᱴᱮᱥᱴ ᱫᱚ ᱠᱮᱯ ᱴᱟᱣᱩᱱ ᱨᱮ ᱫᱟᱨᱟᱠᱟᱱ ᱵᱟᱞᱮ ᱢᱟᱦᱟ ᱠᱷᱚᱱ ᱮᱦᱚᱵᱚᱜᱼᱟ᱾ ᱫᱤᱥᱚᱢ ᱨᱮᱭᱟᱜ ᱡᱩᱫᱟᱹ ᱡᱩᱫᱟᱹ ᱴᱚᱴᱷᱟ ᱨᱮ ᱠᱳᱵᱷᱤᱰ ᱩᱱᱩᱪᱟᱹᱲ ᱩᱥᱟᱹᱨᱟ ᱵᱟᱲᱦᱟᱣ ᱠᱟᱱ ᱫᱤᱥᱟᱹ ᱟᱸᱡᱚᱢᱤᱭᱟᱹ ᱠᱚᱴᱷᱮᱱ ᱟᱞᱮᱭᱟᱜ ᱱᱮᱦᱚᱨ, ᱥᱚᱱᱛᱚᱨ ᱛᱟᱦᱮᱱ ᱯᱮ᱾ ᱯᱩᱨᱟᱹ ᱰᱳᱡᱽ ᱴᱤᱠᱟᱹ ᱦᱟᱛᱟᱣ ᱯᱮ, ᱥᱟᱶᱛᱮ 15 ᱠᱷᱚᱱ 18 ᱵᱚᱪᱷᱚᱨ ᱩᱢᱮᱨ ᱨᱮᱱ ᱟᱨ ᱮᱴᱟᱜ ᱠᱚᱦᱚᱸ ᱴᱤᱠᱟᱹ ᱦᱟᱛᱟᱣ ᱨᱮ ᱥᱚᱯᱚᱦᱚᱫ ᱠᱚᱯᱮ᱾ ᱠᱳᱨᱳᱱᱟ ᱵᱷᱟᱭᱨᱟᱥᱟᱜ ᱱᱟᱣᱟ ᱳᱢᱤᱠᱨᱚᱱ ᱵᱷᱮᱨᱤᱭᱮᱱᱴ ᱜᱟᱹᱦᱤᱨ ᱵᱷᱟᱹᱵᱤᱛ ᱠᱟᱨᱚᱱ ᱞᱮᱠᱟᱛᱮ ᱥᱟᱢᱟᱝ ᱨᱮ ᱛᱤᱸᱜᱩᱭᱮᱱ ᱠᱷᱟᱹᱛᱤᱨ ᱱᱟᱯᱟᱭ ᱟᱨ ᱵᱩᱜᱤ ᱛᱟᱦᱮᱱ ᱫᱤᱥᱟᱹ ᱱᱚᱣᱟ ᱠᱚ ᱯᱮᱭᱟ ᱱᱤᱭᱟᱢ ᱵᱤᱫᱷᱤ ᱢᱟᱱᱟᱣ ᱵᱟᱛᱟᱣ ᱦᱩᱭᱩᱜᱚᱜᱼᱟ᱾ ᱴᱷᱤᱠ ᱥᱟᱺᱦᱤᱡ ᱟᱨ ᱱᱤᱦᱟᱹᱛ ᱜᱮ ᱢᱟᱥᱠ ᱦᱚᱨᱚᱜ ᱦᱩᱭᱩᱜᱼᱟ᱾ ᱱᱤᱨᱟᱹᱭ ᱥᱟᱺᱜᱤᱧ ᱵᱩᱡᱟᱹᱭ ᱫᱚᱦᱚᱭ ᱦᱩᱭᱩᱜᱼᱟ᱾ ᱛᱤ ᱟᱨ ᱢᱚᱪᱟ ᱥᱟᱨᱟ ᱜᱷᱟᱹᱲᱤ ᱥᱟᱯᱷᱟ ᱥᱟᱹᱯᱷᱤ ᱫᱚᱦᱚᱭ ᱞᱟᱹᱠᱛᱤ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢᱟᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱪᱚᱠᱵᱟᱡᱤᱛ ᱠᱷᱮᱨᱣᱟᱞ ᱩᱛᱱᱟᱹᱣ ᱜᱟᱶᱛᱟ᱾ ᱛᱮᱦᱮᱧᱟᱜ ᱢᱤᱨᱩ ᱟᱲᱟᱝ ᱟᱠᱷᱲᱟ ᱨᱮ ᱥᱮᱴᱮᱨ ᱟᱠᱟᱱᱟ ᱠᱚ ᱯᱚᱪᱷᱤᱢ ᱢᱮᱫᱽᱱᱤᱯᱩᱨ ᱡᱮᱞᱟ ᱨᱮᱭᱟᱜ ᱰᱮᱵᱽᱨᱟ ᱥᱩᱨ ᱪᱚᱠᱵᱟᱡᱤᱛ ᱠᱷᱮᱨᱣᱟᱞ ᱩᱛᱱᱟᱹᱣ ᱜᱟᱶᱛᱟ ᱨᱮᱱ ᱵᱟᱹᱵᱩ ᱢᱟᱹᱭ ᱛᱟᱠᱚ᱾ ᱥᱟᱱᱟᱢ ᱠᱚᱜᱮ ᱯᱮ ᱱᱟᱯᱟᱭ ᱜᱮᱭᱟ? ᱦᱳᱭ᱾ ᱟᱭᱢᱟ ᱯᱮ ᱥᱮᱴᱮᱨ ᱟᱠᱟᱱᱟ᱾ ᱟᱨ ᱡᱷᱚᱛᱚ ᱯᱮ ᱱᱟᱯᱟᱭ ᱦᱚᱸᱯᱮ ᱱᱟᱯᱟᱭ ᱜᱮᱭᱟ᱾ ᱟᱪᱪᱷᱟ, ᱛᱟᱦᱞᱮ ᱠᱷᱟᱱ ᱢᱤᱫ ᱢᱤᱫ ᱛᱮᱵᱚᱱ ᱩᱯᱨᱩᱢᱚᱜᱼᱟ ᱟᱨ ᱚᱠᱚᱭ ᱪᱮᱫ ᱯᱮ ᱞᱟᱹᱭᱟ, ᱚᱱᱟ ᱵᱚᱱ ᱟᱸᱡᱚᱢᱟ᱾ ᱯᱳᱭᱞᱳ ᱨᱮ ᱵᱟᱹᱵᱩ, ᱟᱢᱟᱜ ᱧᱩᱛᱩᱢ ᱞᱟᱹᱭ ᱛᱟᱢ᱾ ᱥᱩᱵᱷᱚᱡᱤᱛ ᱦᱟᱸᱥᱫᱟ᱾ ᱥᱩᱵᱷᱚᱡᱤᱛ ᱦᱟᱸᱥᱫᱟ᱾ ᱥᱩᱵᱷᱚᱡᱤᱛ ᱦᱟᱸᱥᱫᱟ᱾ ᱯᱟᱲᱦᱟᱜ ᱟᱢ? ᱦᱚᱸ᱾ ᱚᱠᱟ ᱠᱞᱟᱥ ᱨᱮ? 3᱾ ᱠᱞᱟᱥ 3 ᱨᱮᱢ ᱯᱟᱲᱦᱟᱜᱼᱟ᱾ ᱫᱤᱱᱟᱹᱢ ᱥᱠᱩᱞᱮᱢ ᱪᱟᱞᱟᱜᱼᱟ? ᱦᱚᱸ᱾ ᱦᱮᱸ᱾ ᱟᱢ ᱫᱚ ᱚᱱᱚᱬᱦᱮᱢ ᱞᱟᱹᱭᱟ᱾ ᱪᱮᱫ ᱚᱱᱚᱬᱦᱮᱢ ᱞᱟᱹᱭᱟ? ᱚᱱᱚᱬᱦᱮᱭᱟᱜ ᱧᱩᱛᱩᱢ ᱵᱷᱚᱜᱽᱱᱟᱰᱤ ᱢᱤᱫᱩᱞ ᱴᱟᱺᱰᱤ᱾ ᱥᱚᱛᱮᱥᱚᱨ ᱢᱩᱨᱢᱩ᱾ ᱥᱚᱛᱮᱥᱚᱨ ᱢᱩᱨᱢᱩᱣᱟᱜ ᱚᱞ᱾ ᱦᱮᱸᱥᱮ? ᱟᱪᱪᱷᱟ, ᱢᱟᱥᱮ ᱞᱟᱹᱭ ᱢᱮ᱾ ᱵᱷᱚᱜᱽᱱᱟᱰᱤ ᱢᱤᱫᱩᱞ ᱴᱟᱺᱰᱤ ᱨᱮ ᱴᱟᱢᱟᱠ ᱥᱟᱰᱮ ᱠᱟᱱ ᱫᱩᱞ ᱫᱩᱞ, ᱮᱦᱚᱵ ᱮᱱᱟ ᱦᱩᱞ, ᱥᱟᱱᱛᱟᱲᱟᱜ ᱦᱩᱞ᱾ ᱡᱳᱛᱫᱟᱨ, ᱡᱚᱢᱤᱫᱟᱨ, ᱥᱩᱫᱽᱠᱷᱳᱨ ᱢᱚᱦᱟᱡᱚᱱ ᱵᱤᱨᱩᱫᱽ ᱦᱩᱸᱠᱨᱟᱹᱣ ᱮᱱᱟ ᱠᱤᱱ ᱥᱤᱫᱩ ᱠᱟᱹᱱᱦᱩ ᱵᱤᱨ ᱠᱩᱞ, ᱫᱤᱥᱚᱢ ᱥᱟᱱᱟᱢ ᱪᱟᱢᱟᱞ ᱪᱩᱢᱩᱞ, ᱮᱦᱚᱵ ᱮᱱᱟ ᱦᱩᱞ, ᱥᱟᱱᱛᱟᱲᱟᱜ ᱦᱩᱞ᱾ ᱦᱩᱞ ᱚᱱᱚᱬᱦᱮ ᱟᱸᱡᱚᱢᱟᱫ ᱵᱚᱱᱟ᱾ ᱟᱨ ᱢᱤᱫ ᱫᱷᱟᱣ ᱧᱩᱛᱩᱢ ᱞᱟᱹᱭ ᱛᱟᱢ᱾ ᱥᱩᱵᱷᱚᱡᱤᱛ ᱦᱟᱸᱥᱫᱟ᱾ ᱥᱩᱵᱷᱚᱡᱤᱛ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱛᱟᱦᱞᱮ ᱠᱷᱟᱱ ᱱᱤᱛᱚᱜ ᱫᱚ ᱢᱤᱫᱴᱟᱝ ᱥᱮᱨᱮᱧ ᱵᱚᱱ ᱟᱸᱡᱚᱢᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱥᱩᱵᱷᱨᱟ ᱠᱤᱥᱠᱩ᱾ ᱥᱩᱵᱷᱨᱟ ᱠᱤᱥᱠᱩ, ᱟᱢ ᱫᱚ ᱯᱟᱲᱦᱟᱜ ᱟᱢ ᱛᱚ? ᱦᱚᱸ᱾ ᱚᱠᱟ ᱠᱞᱟᱥ ᱨᱮ? 1᱾ 1 ᱨᱮᱢ ᱯᱟᱲᱦᱟᱜᱼᱟ᱾ ᱫᱤᱱᱟᱹᱢ ᱥᱠᱩᱞᱮᱢ ᱪᱟᱞᱟᱜᱼᱟ? ᱦᱚᱸ᱾ ᱵᱟᱝ, ᱞᱟᱹᱭ ᱫᱟᱠᱚ ᱢᱟᱥᱴᱟᱨ ᱠᱚ ᱫᱤᱱᱟᱹᱢ ᱥᱠᱩᱞ ᱵᱟᱢ ᱦᱤᱡᱩᱜᱼᱟ᱾ ᱮᱲᱮ ᱠᱟᱛᱷᱟ ᱠᱚ ᱞᱟᱹᱭ ᱫᱟ ᱛᱚ? ᱮᱲᱮ ᱠᱟᱛᱷᱟ ᱠᱚ ᱞᱟᱹᱭ ᱫᱟ, ᱦᱮᱸᱥᱮ? ᱟᱪᱪᱷᱟ, ᱟᱢ ᱫᱚ ᱪᱮᱫ ᱥᱮᱨᱮᱧᱮᱢ ᱟᱸᱡᱚᱢ ᱟᱵᱚᱱᱟ? ᱦᱳᱭ᱾ ᱪᱮᱫ ᱥᱮᱨᱮᱧ? ᱫᱚᱝ ᱥᱮᱨᱮᱧ᱾ ᱫᱚᱝ ᱥᱮᱨᱮᱧ᱾ ᱟᱪᱪᱷᱟ, ᱥᱩᱵᱷᱨᱟ ᱫᱚᱝ ᱥᱮᱨᱮᱧ ᱮ ᱟᱸᱡᱚᱢ ᱟᱵᱚᱱᱟ᱾ ᱟᱪᱪᱷᱟ, ᱢᱟᱥᱮ ᱥᱮᱨᱮᱧ ᱢᱮ᱾ ᱵᱮᱲᱟᱭ ᱨᱟᱠᱟᱵ ᱟᱠᱟᱱᱟ ᱥᱚᱱᱟ ᱛᱷᱟᱹᱨᱤ ᱞᱮᱠᱟ, ᱦᱟᱹᱛᱤ ᱪᱮᱛᱟᱱ ᱵᱤᱴᱤ ᱥᱟᱫᱚᱢ ᱪᱮᱛᱟᱱ, ᱦᱟᱹᱛᱤ ᱪᱮᱛᱟᱱ ᱵᱤᱴᱤ ᱥᱟᱫᱚᱢ ᱪᱮᱛᱟᱱ, ᱟᱢᱮᱢ ᱧᱮᱞᱚᱜ ᱠᱟᱱᱟ ᱥᱟᱫᱟ ᱠᱟᱜᱚᱡᱽ ᱞᱮᱠᱟ, ᱥᱟᱫᱟ ᱠᱟᱜᱚᱡᱽ ᱞᱮᱠᱟ ᱯᱩᱨᱟᱹᱭ ᱯᱩᱨᱟᱹᱭ, ᱥᱟᱫᱟ ᱠᱟᱜᱚᱡᱽ ᱞᱮᱠᱟ ᱯᱩᱨᱟᱹᱭ ᱯᱩᱨᱟᱹᱭ᱾ ᱥᱩᱵᱷᱨᱟ ᱫᱚᱝ ᱥᱮᱨᱮᱧ ᱮ ᱟᱸᱡᱚᱢᱟᱫ ᱵᱚᱱᱟ᱾ ᱟᱹᱰᱤ ᱱᱟᱯᱟᱭᱮ ᱥᱮᱨᱮᱧ ᱠᱮᱫᱟ᱾ ᱟᱢ ᱠᱟᱹᱦᱱᱤᱢ ᱞᱟᱹᱭᱟ? ᱦᱳᱭ᱾ ᱦᱮᱸ, ᱪᱮᱫ ᱧᱩᱛᱩᱢ ᱛᱟᱢ? ᱢᱚᱱᱤ ᱥᱚᱝᱠᱚᱨ ᱦᱮᱢᱵᱨᱚᱢ᱾ ᱢᱚᱱᱤ ᱥᱚᱝᱠᱚᱨ ᱦᱮᱢᱵᱨᱚᱢ᱾ ᱢᱚᱱᱤ ᱥᱚᱝᱠᱚᱨ, ᱟᱢ ᱦᱚᱸ ᱥᱠᱩᱞᱮᱢ ᱯᱟᱲᱦᱟᱜᱼᱟ ᱛᱚ? ᱦᱳᱭ᱾ ᱫᱤᱱᱟᱹᱢ ᱥᱠᱩᱞᱮᱢ ᱪᱟᱞᱟᱜᱼᱟ? ᱦᱳᱭ᱾ ᱚᱠᱟ ᱠᱞᱟᱥ ᱨᱮᱢ ᱯᱟᱲᱦᱟᱜᱼᱟ? 3᱾ ᱠᱞᱟᱥ 3 ᱨᱮ᱾ ᱢᱚᱱᱤ ᱥᱚᱝᱠᱚᱨ, ᱟᱢ ᱫᱚ ᱚᱠᱟ ᱠᱟᱹᱦᱱᱤᱢ ᱟᱸᱡᱚᱢ ᱟᱵᱚᱱᱟ? ᱦᱟᱹᱛᱤ ᱟᱨ ᱴᱤᱯᱤᱡ ᱪᱮᱬᱮᱭᱟᱜ᱾ ᱦᱟᱹᱛᱤ ᱟᱨ ᱴᱤᱯᱤᱡ ᱪᱮᱬᱮ? ᱦᱮᱸ, ᱟᱪᱪᱷᱟ, ᱢᱟᱥᱮ ᱞᱟᱹᱭ ᱢᱮ ᱢᱟᱥᱮ᱾ ᱢᱤᱫᱴᱟᱝ ᱵᱩᱨᱩ ᱨᱮ ᱢᱤᱫᱴᱟᱝ ᱦᱟᱹᱛᱤ ᱛᱟᱦᱮᱸ ᱞᱮᱱᱟ᱾ ᱚᱱᱟ ᱵᱩᱨᱩ ᱨᱮ ᱢᱤᱫᱴᱟᱝ ᱛᱤᱨᱤᱞ ᱫᱟᱨᱮ ᱛᱟᱦᱮᱸ ᱞᱮᱱᱟ᱾ ᱢᱤᱫᱴᱟᱝ ᱛᱤᱨᱤᱞ ᱫᱟᱨᱮ ᱨᱮ ᱢᱤᱫᱴᱟᱝ ᱴᱤᱯᱤᱡ ᱪᱮᱬᱮ ᱛᱩᱠᱟᱹ ᱞᱮᱫᱟᱭ᱾ ᱦᱟᱹᱛᱤ ᱫᱚ ᱫᱮᱭᱟ ᱵᱟᱵᱟᱫ ᱞᱮᱠᱟ ᱚᱱᱟ ᱫᱟᱨᱮ ᱨᱮ ᱥᱮᱱ ᱠᱟᱛᱮ ᱫᱮᱭᱟ ᱜᱷᱟᱥᱟᱣ ᱠᱮᱭᱟ ᱟᱨ ᱵᱟᱵᱟᱫ ᱱᱮᱣᱨᱟ ᱠᱮᱭᱟ᱾ ᱠᱤᱪᱷᱩ ᱫᱤᱱ ᱛᱟᱭᱚᱢ ᱛᱤᱨᱤᱞ ᱫᱟᱨᱮ ᱛᱩᱠᱟᱹ ᱟᱠᱟᱫ ᱴᱤᱯᱤᱡ ᱪᱮᱬᱮ ᱫᱚ ᱦᱚᱱ ᱮᱱᱟᱭ, ᱦᱚᱯᱚᱱ ᱮᱱᱟᱭ᱾ ᱦᱟᱹᱛᱤ ᱫᱚ ᱡᱟᱣ ᱞᱮᱠᱟ ᱥᱮᱱ ᱠᱟᱛᱮ ᱚᱱᱟ ᱫᱟᱨᱮ ᱨᱮ ᱜᱷᱟᱥᱟᱣ ᱠᱚᱜᱼᱟᱭ᱾ ᱴᱤᱯᱤᱡ ᱪᱮᱬᱮ ᱢᱮᱢᱮᱱ ᱠᱮᱭᱟᱭ, "ᱮ ᱦᱟᱹᱛᱤ, ᱤᱧ ᱨᱮ ᱦᱩᱰᱤᱧ ᱦᱩᱰᱤᱧ ᱵᱩᱥᱟᱹᱜ ᱦᱮᱱᱟᱜ ᱠᱚᱣᱟ, ᱧᱩᱨᱩ ᱞᱮᱠᱟ ᱠᱚ ᱜᱚᱡ ᱮᱢᱟᱱᱚᱜᱼᱟ᱾ ᱤᱧᱟᱜ ᱛᱟᱛᱮ ᱪᱟᱜ ᱜᱷᱟᱥᱟᱣ ᱨᱮᱜᱮ ᱦᱮᱱᱟᱭᱟ᱾" ᱴᱤᱯᱤᱡ ᱪᱮᱬᱮ ᱨᱟᱹᱜᱤᱭᱟᱛᱮ ᱥᱚᱡᱷᱮ ᱩᱰᱟᱹᱣ ᱮᱱᱟᱭ, ᱟᱡ ᱦᱟᱹᱛᱤᱭᱟᱜ ᱞᱩᱛᱩᱨ ᱨᱮ ᱵᱚᱞᱚᱭᱮᱱᱟᱭ, ᱟᱫᱚ ᱜᱮᱨᱮ ᱠᱟᱱᱟᱭ᱾ ᱦᱟᱹᱛᱤᱭᱟᱜ ᱞᱩᱛᱩᱨ ᱯᱮᱴᱮ ᱯᱮᱴᱮ ᱛᱮ ᱢᱮᱢᱮᱱ ᱠᱟᱱᱟᱭ, "ᱮᱭ ᱴᱤᱯᱤᱡ ᱪᱮᱬᱮ, ᱛᱮᱱ ᱟᱠᱟᱫᱤᱧ, ᱟᱲᱟᱜ ᱠᱟᱹᱧ ᱢᱮ᱾ ᱱᱚᱣᱟ ᱠᱟᱹᱢᱤ ᱛᱤᱥ ᱦᱚᱸ ᱵᱟᱹᱧ ᱠᱟᱹᱢᱤᱭᱟ᱾ ᱱᱚᱣᱟ ᱵᱤᱨ ᱠᱷᱚᱱᱟᱜ ᱵᱚᱪᱚᱝ ᱮᱴᱟᱜ ᱵᱤᱨ ᱪᱟᱞᱟᱣ ᱞᱚᱸᱜᱟᱜ ᱤᱧ᱾" ᱱᱚᱣᱟ ᱠᱟᱛᱷᱟ ᱟᱸᱡᱚᱢ ᱛᱮᱜᱮ ᱴᱤᱯᱤᱡ ᱪᱮᱬᱮ ᱥᱚᱡᱷᱮ ᱩᱰᱟᱹᱣ ᱮᱱᱟᱭ ᱟᱭᱟᱜ ᱛᱩᱠᱟᱹ ᱨᱮ᱾ ᱦᱟᱹᱛᱤ ᱫᱚ ᱱᱚᱣᱟ ᱵᱤᱨ ᱠᱷᱚᱱᱟᱜ ᱮᱴᱟᱜ ᱵᱤᱨ ᱪᱟᱞᱟᱣ ᱮᱱᱟᱭ᱾ ᱦᱟᱹᱛᱤ ᱟᱨ ᱴᱤᱯᱤᱡ ᱪᱮᱬᱮ, ᱱᱚᱣᱟ ᱠᱟᱹᱦᱱᱤ ᱟᱸᱡᱚᱢᱟᱫ ᱵᱚᱱᱟᱭ ᱢᱚᱱᱤ ᱥᱚᱝᱠᱚᱨ ᱦᱮᱢᱵᱨᱚᱢ᱾ ᱟᱪᱪᱷᱟ, ᱵᱟᱹᱵᱩ, ᱟᱢᱟᱜ ᱧᱩᱛᱩᱢ ᱫᱚ ᱪᱮᱫ? ᱵᱤᱯᱞᱚᱵ ᱦᱟᱸᱥᱫᱟ᱾ ᱵᱤᱯᱞᱚᱵ ᱦᱟᱸᱥᱫᱟ᱾ ᱵᱤᱯᱞᱚᱵ, ᱚᱠᱟ ᱠᱞᱟᱥ ᱨᱮᱢ ᱯᱟᱲᱦᱟᱜᱼᱟ? 1 ᱨᱮ᱾ ᱠᱞᱟᱥ 1 ᱨᱮ ᱵᱤᱯᱞᱚᱵᱮ ᱯᱟᱲᱦᱟᱜᱼᱟ᱾ ᱵᱚᱫᱢᱟᱥᱤᱭᱟᱢ ᱫᱚᱢᱮ ᱞᱟᱹᱭ ᱫᱟᱠᱚ᱾ ᱫᱚᱢᱮᱢ ᱵᱚᱫᱢᱟᱥᱤᱭᱟ? ᱦᱳᱭ᱾ ᱚᱠᱚᱭᱮ ᱮᱜᱮᱨ ᱢᱮᱭᱟ, ᱟᱢ ᱭᱩ ᱥᱮ ᱵᱟᱵᱟ? ᱵᱟᱵᱟ᱾ ᱵᱟᱵᱟ ᱜᱮ ᱮᱜᱮᱨ ᱢᱮᱭᱟᱭ? ᱛᱟᱦᱞᱮ ᱵᱟᱵᱟᱣᱟᱜ ᱠᱟᱛᱷᱟ ᱵᱟᱢ ᱟᱸᱡᱚᱢᱟ, ᱤᱱᱟᱹᱛᱮ ᱮᱜᱮᱨ ᱢᱮᱭᱟᱭ᱾ ᱫᱤᱱᱟᱹᱢ ᱥᱠᱩᱞᱮᱢ ᱪᱟᱞᱟᱜᱼᱟ? ᱦᱳᱭ᱾ ᱥᱠᱩᱞ ᱫᱚ ᱫᱤᱱᱟᱹᱢᱮᱢ ᱪᱟᱞᱟᱜᱼᱟ᱾ ᱪᱮᱫ ᱯᱮ ᱯᱟᱲᱦᱟᱜᱼᱟ ᱥᱠᱩᱞ ᱨᱮ? ᱤᱝᱨᱮᱡᱤ ᱚᱝᱠᱚ᱾ ᱤᱝᱨᱮᱡᱤ ᱚᱝᱠᱚ? ᱟᱨᱮ ᱵᱟᱵᱨᱮ, ᱤᱝᱨᱮᱡᱤ ᱫᱚ ᱤᱧ ᱦᱚᱸ ᱵᱟᱹᱧ ᱵᱟᱲᱟᱭᱟ᱾ ᱤᱝᱨᱮᱡᱤᱢ ᱯᱟᱲᱦᱟᱣ ᱮᱫᱟ? ᱦᱮᱸ? ᱟᱪᱪᱷᱟ ᱵᱤᱯᱞᱚᱵ, ᱪᱮᱫ ᱥᱟᱯᱲᱟᱣ ᱠᱟᱛᱮᱢ ᱦᱮᱡ ᱟᱠᱟᱱᱟ? ᱛᱮᱦᱮᱧ ᱪᱮᱫ ᱮᱢ ᱟᱸᱡᱚᱢ ᱟᱵᱚᱱᱟ? ᱚᱱᱚᱬᱦᱮ᱾ ᱚᱱᱚᱬᱦᱮ? ᱟᱪᱪᱷᱟ, ᱪᱮᱫ ᱚᱱᱚᱬᱦᱮ? ᱧᱩᱛᱩᱢ ᱪᱮᱫ? ᱚᱱᱚᱬᱦᱮ ᱨᱮᱱᱟᱜ ᱧᱩᱛᱩᱢ ᱟᱲᱟᱝ ᱵᱟᱦᱟ, ᱢᱟᱭᱠᱮ ᱢᱚᱝᱜᱚᱞ ᱪᱚᱸᱫᱽᱨᱚ ᱥᱚᱨᱮᱱ᱾ ᱡᱚᱡᱚᱢ ᱛᱤᱨᱮ ᱠᱚᱞᱚᱢ, ᱞᱮᱸᱜᱟ ᱛᱤᱨᱮ ᱥᱟᱠᱚᱢ, ᱚᱞᱚᱜ ᱤᱧ ᱫᱩᱲᱩᱵ ᱟᱠᱟᱱ ᱟᱵᱚᱱᱟᱜ ᱯᱚᱛᱚᱵ, ᱟᱲᱟᱝ ᱛᱮ ᱱᱟᱪᱟᱨ, ᱚᱞᱚᱜ ᱛᱮ ᱱᱤᱪᱚᱲ, ᱵᱟᱜᱽᱣᱟᱱ ᱨᱮ ᱟᱲᱟᱝ ᱵᱟᱦᱟ ᱥᱤᱥᱤᱫ ᱛᱮᱦᱮᱱ ᱞᱟᱣᱟᱲ᱾ ᱵᱤᱯᱞᱚᱵ ᱢᱤᱫᱴᱟᱝ ᱱᱟᱯᱟᱭ ᱚᱱᱚᱬᱦᱮ ᱟᱸᱡᱚᱢᱟᱫ ᱵᱚᱱᱟ᱾ ᱢᱟᱹᱭ, ᱟᱢᱟᱜ ᱧᱩᱛᱩᱢ ᱫᱚ ᱪᱮᱫ? ᱱᱤᱞᱟᱫᱽᱨᱤ ᱢᱩᱨᱢᱩ᱾ ᱱᱤᱞᱟᱫᱽᱨᱤ ᱢᱩᱨᱢᱩ᱾ ᱱᱤᱞᱟᱫᱽᱨᱤ, ᱚᱠᱟ ᱠᱞᱟᱥ ᱨᱮᱢ ᱯᱟᱲᱦᱟᱜᱼᱟ? UN᱾ UN᱾ ᱥᱮᱛᱟᱜ ᱨᱮ ᱵᱮᱨᱮᱫ ᱠᱟᱛᱮᱫ ᱪᱮᱫ ᱮᱢ ᱪᱤᱠᱟᱹᱭᱟ? ᱫᱟᱹᱛᱟᱹᱱᱤᱜ ᱟᱢ? ᱦᱮᱸ᱾ ᱚᱱᱟ ᱛᱟᱭᱱᱚᱢ? ᱤᱥᱠᱩᱞ ᱪᱟᱞᱟᱜ ᱟᱹᱧ᱾ ᱵᱟᱝ ᱡᱚᱢ ᱠᱟᱛᱮᱫ? ᱡᱚᱢᱟᱢ ᱛᱚ ᱡᱟᱦᱟᱱᱟᱜ? ᱭᱩ ᱪᱮᱫ ᱮ ᱮᱢᱟᱢᱟ ᱟᱢ ᱡᱚᱢ ᱞᱟᱹᱜᱤᱫ? ᱠᱷᱟᱹᱡᱟᱹᱲᱤ᱾ ᱠᱷᱟᱹᱡᱟᱹᱲᱤ ᱡᱚᱢ ᱠᱟᱛᱮ ᱤᱥᱠᱩᱞᱮᱢ ᱪᱟᱞᱟᱜᱼᱟ? ᱟᱪᱪᱷᱟ᱾ ᱱᱤᱞᱟᱫᱽᱨᱤᱢ ᱞᱟᱹᱭ ᱠᱮᱫᱟ ᱵᱟᱝ? ᱧᱩᱛᱩᱢ ᱱᱤᱞᱟᱫᱽᱨᱤ ᱢᱩᱨᱢᱩ᱾ ᱱᱤᱞᱟᱫᱽᱨᱤ, ᱟᱢ ᱪᱮᱫ ᱮᱢ ᱟᱸᱡᱚᱢ ᱟᱵᱚᱱᱟ ᱛᱮᱦᱮᱧ? ᱤᱧ ᱢᱤᱫᱴᱟᱝ ᱜᱩᱨᱩ ᱜᱚᱢᱠᱮᱭᱟᱜ ᱥᱮᱨᱮᱧ ᱟᱸᱡᱚᱢ ᱟᱵᱚᱱᱟ᱾ ᱜᱩᱨᱩ ᱜᱚᱢᱠᱮᱭᱟᱜ ᱥᱮᱨᱮᱧ, ᱟᱹᱰᱤ ᱱᱟᱯᱟᱭ᱾ ᱟᱪᱪᱷᱟ, ᱢᱟᱥᱮ ᱥᱮᱨᱮᱧ ᱢᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢᱮᱢ ᱟᱫᱚᱜ᱾ ᱫᱷᱚᱨᱚᱢᱮᱢ ᱟᱫ ᱞᱮᱨᱮ, ᱟᱢᱮᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱱᱤᱞᱟᱫᱽᱨᱤ, ᱟᱹᱰᱤ ᱪᱮᱦᱨᱟ ᱢᱤᱫᱴᱟᱝ ᱥᱮᱨᱮᱧ ᱟᱸᱡᱚᱢᱟᱫ ᱵᱚᱱᱟ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱢᱟᱹᱭ, ᱟᱢᱟᱜ ᱧᱩᱛᱩᱢ ᱫᱚ ᱪᱮᱫ? ᱥᱩᱥᱢᱤᱛᱟ ᱦᱟᱸᱥᱫᱟ᱾ ᱥᱩᱥᱢᱤᱛᱟ ᱦᱟᱸᱥᱫᱟ᱾ ᱥᱩᱥᱢᱤᱛᱟ, ᱥᱠᱩᱞᱮᱢ ᱪᱟᱞᱟᱜᱼᱟ ᱛᱚ? ᱦᱳᱭ᱾ ᱚᱠᱟ ᱠᱞᱟᱥ ᱨᱮᱢ ᱯᱟᱲᱦᱟᱜᱼᱟ? 1 ᱨᱮ᱾ ᱠᱞᱟᱥ 1 ᱨᱮᱢ ᱯᱟᱲᱦᱟᱜᱼᱟ᱾ ᱟᱯᱮ ᱥᱠᱩᱞ ᱨᱮ ᱡᱚᱢᱟᱜ ᱠᱚ ᱮᱢᱚᱜᱼᱟ ᱛᱚ? ᱦᱳᱭ᱾ ᱟᱪᱪᱷᱟ, ᱚᱲᱟᱜ ᱨᱮ ᱚᱠᱚᱭᱮ ᱮᱜᱮᱨ ᱢᱮᱭᱟ, ᱭᱩ ᱥᱮ ᱵᱟᱵᱟ? ᱡᱟᱹᱥᱛᱤ ᱚᱠᱚᱭ ᱮᱜᱮᱨ ᱢᱮᱭᱟᱭ? ᱢᱟ᱾ ᱭᱩ ᱜᱮ ᱡᱟᱹᱥᱛᱤ ᱮᱜᱮᱨ ᱢᱮᱭᱟᱭ? ᱟᱨᱮ ᱵᱟᱯ ᱨᱮ, ᱛᱟᱦᱞᱮ ᱵᱟᱵᱟ ᱜᱮ ᱵᱮᱥᱤ ᱫᱩᱞᱟᱹᱲ ᱟᱢᱟᱭ? ᱦᱳᱭ᱾ ᱭᱩ ᱫᱚ ᱵᱮᱥᱤ ᱮᱜᱮᱨ ᱢᱮᱭᱟᱭ? ᱵᱚᱫᱢᱟᱥ ᱜᱮᱭᱟᱢ, ᱤᱱᱟᱹᱛᱮ ᱮᱜᱮᱨ ᱢᱮᱭᱟᱭ? ᱵᱟᱝ᱾ ᱵᱟᱢ ᱵᱚᱫᱢᱟᱥᱤ, ᱮᱢᱱᱤ ᱜᱮ ᱮᱜᱮᱨ ᱢᱮᱭᱟᱭ? ᱟᱪᱪᱷᱟ, ᱟᱢ ᱪᱮᱫ ᱥᱟᱯᱲᱟᱣ ᱠᱟᱛᱮᱢ ᱦᱮᱡ ᱟᱠᱟᱱᱟ, ᱪᱮᱫ ᱮᱢ ᱞᱟᱹᱭᱟ? ᱢᱤᱫᱴᱟᱝ ᱚᱱᱚᱬᱦᱮ ᱞᱟᱹᱭ ᱠᱟᱛᱮ᱾ ᱚᱱᱚᱬᱦᱮᱢ ᱞᱟᱹᱭᱟ? ᱟᱹᱰᱤ ᱱᱟᱯᱟᱭ᱾ ᱪᱮᱫ ᱚᱱᱚᱬᱦᱮ? ᱟᱞᱚ ᱵᱟᱹᱵᱩ ᱨᱟᱜ᱾ ᱟᱞᱚ ᱵᱟᱹᱵᱩ ᱨᱟᱜ᱾ ᱟᱪᱪᱷᱟ, ᱢᱟᱥᱮ ᱞᱟᱹᱭ ᱢᱮ᱾ ᱟᱞᱚ ᱵᱟᱹᱵᱩ ᱨᱟᱜ, ᱥᱤᱢ ᱪᱩᱯᱤ ᱯᱟ, ᱰᱟᱸᱰᱨᱟ ᱦᱟᱴᱟᱜ ᱴᱟ, ᱟᱢ ᱟᱭᱳ ᱫᱚ ᱪᱟᱞᱟᱣ ᱟᱠᱟᱱ ᱡᱟᱹᱱᱩᱢ ᱨᱩᱠᱩ, ᱟᱢ ᱵᱟᱵᱟ ᱫᱚ ᱪᱟᱞᱟᱣ ᱟᱠᱟᱱ ᱛᱩᱭᱩ ᱦᱚᱯᱚᱱ ᱥᱟᱵ, ᱚᱱᱟ ᱯᱷᱟᱸᱠ ᱨᱮ ᱟᱢ ᱟᱭᱳ ᱫᱚ ᱫᱟᱹᱲ ᱫᱟᱵ᱾ ᱟᱞᱚ ᱵᱟᱹᱵᱩ ᱨᱟᱜ, ᱥᱤᱢ ᱪᱩᱯᱤ ᱯᱟ, ᱦᱮᱸ? ᱟᱹᱰᱤ ᱱᱟᱯᱟᱭᱮᱢ ᱟᱸᱡᱚᱢᱟᱫ ᱵᱚᱱᱟ᱾ ᱟᱪᱪᱷᱟ, ᱟᱨ ᱱᱤᱛᱚᱜ ᱫᱚ ᱛᱟᱦᱞᱮ ᱢᱤᱫᱴᱟᱝ ᱠᱟᱹᱦᱱᱤ ᱵᱚᱱ ᱟᱸᱡᱚᱢᱟ᱾ ᱵᱟᱹᱵᱩ, ᱟᱢᱟᱜ ᱧᱩᱛᱩᱢ ᱫᱚ ᱪᱮᱫ? ᱥᱩᱢᱚᱱ ᱦᱟᱸᱥᱫᱟ᱾ ᱥᱩᱢᱚᱱ ᱦᱟᱸᱥᱫᱟ᱾ ᱦᱮᱸ, ᱥᱩᱢᱚᱱ᱾ ᱚᱠᱟ ᱠᱞᱟᱥ ᱨᱮᱢ ᱯᱟᱲᱦᱟᱜᱼᱟ? 3᱾ ᱠᱞᱟᱥ 3 ᱨᱮᱢ ᱯᱟᱲᱦᱟᱜᱼᱟ? ᱫᱤᱱᱟᱹᱢ ᱥᱠᱩᱞᱮᱢ ᱪᱟᱞᱟᱜᱼᱟ? ᱦᱚᱸ᱾ ᱵᱟᱝ, ᱢᱟᱥᱴᱟᱨ ᱠᱚᱠᱚ ᱞᱟᱹᱭᱫᱟ ᱫᱤᱱᱟᱹᱢ ᱥᱠᱩᱞ ᱵᱟᱢ ᱪᱟᱞᱟᱜ ᱠᱟᱱᱟ᱾ ᱮᱲᱮ ᱠᱚ ᱞᱟᱹᱭᱫᱟ ᱥᱮ ᱥᱟᱹᱨᱤ ᱠᱚ ᱞᱟᱹᱭᱫᱟ? ᱮᱲᱮ᱾ ᱮᱲᱮ ᱠᱚ ᱞᱟᱹᱭᱫᱟ? ᱟᱪᱪᱷᱟ, ᱵᱚᱫᱢᱟᱥᱤᱭᱟᱢ ᱥᱮ? ᱚᱲᱟᱜ ᱨᱮᱢ ᱵᱚᱫᱢᱟᱥᱤ ᱜᱮᱭᱟ? ᱦᱚᱸ᱾ ᱦᱮᱸ? ᱪᱮᱫ ᱞᱮᱠᱟᱢ ᱵᱚᱫᱢᱟᱥᱤᱭᱟ? ᱫᱟᱠᱟ ᱠᱚ ᱮᱢᱟᱢᱟ, ᱵᱟᱢ ᱡᱚᱢᱟ? ᱦᱚᱸ᱾ ᱦᱮᱸ, ᱵᱟᱢ ᱡᱚᱢᱟ? ᱦᱚᱸ, ᱡᱚᱢ ᱜᱮ᱾ ᱡᱚᱢ ᱜᱮᱭᱟᱢ? ᱪᱮᱫ ᱮᱢ ᱠᱩᱥᱤᱭᱟᱜᱼᱟ, ᱡᱮᱞ ᱥᱮ ᱦᱟᱹᱠᱩ? ᱡᱮᱞ᱾ ᱡᱮᱞ ᱜᱮ? ᱪᱮᱫ ᱡᱮᱞ? ᱥᱤᱢ ᱡᱮᱞ᱾ ᱥᱤᱢ ᱡᱮᱞ ᱡᱟᱹᱥᱛᱤᱢ ᱠᱩᱥᱤᱭᱟᱜᱼᱟ? ᱦᱚᱸ᱾ ᱭᱩᱭ ᱮᱜᱮᱨ ᱢᱮ ᱜᱮᱭᱟ? ᱵᱟᱝ᱾ ᱭᱩ ᱵᱟᱭ ᱮᱜᱮᱨ ᱢᱮᱭᱟ? ᱵᱟᱵᱟ? ᱵᱟᱝ᱾ ᱵᱟᱵᱟ ᱦᱚᱸ ᱵᱟᱝ? ᱟᱪᱪᱷᱟ, ᱫᱤᱱᱟᱹᱢ ᱥᱠᱩᱞ ᱪᱟᱞᱟᱜ ᱢᱮ, ᱦᱮᱸ ᱥᱮ? ᱦᱚᱸ᱾ ᱦᱮᱸ᱾ ᱟᱪᱪᱷᱟ, ᱛᱮᱦᱮᱧ ᱟᱢ ᱪᱮᱫ ᱮᱢ ᱟᱸᱡᱚᱢ ᱟᱵᱚᱱᱟ? ᱢᱤᱫᱴᱮᱡ ᱠᱟᱹᱦᱱᱤ᱾ ᱠᱟᱹᱦᱱᱤ? ᱟᱹᱰᱤ ᱱᱟᱯᱟᱭ᱾ ᱢᱟᱥᱮ ᱞᱟᱹᱭ ᱢᱮ, ᱪᱮᱫ ᱠᱟᱹᱦᱱᱤ? ᱢᱤᱫᱴᱮᱡ ᱛᱩᱭᱩ ᱫᱤᱱ ᱜᱮ ᱟᱛᱳ ᱫᱟᱬᱟᱱᱮ ᱪᱟᱜ ᱠᱚᱭ ᱵᱷᱮᱰᱟ ᱡᱚᱡᱚᱢ᱾ ᱢᱤᱫ ᱫᱤᱱ ᱵᱷᱮᱰᱟ ᱡᱚᱡᱚᱢ ᱞᱟᱹᱜᱤᱫ ᱛᱩᱭᱩ ᱟᱸᱜᱟ ᱦᱟᱹᱴᱤᱧ ᱟᱫᱮᱭᱟᱭ᱾ ᱦᱚᱲ ᱠᱚᱠᱚ ᱧᱮᱞ ᱧᱟᱢ ᱠᱮᱫᱮᱭᱟ᱾ ᱛᱩᱭᱩ ᱫᱚ ᱵᱚᱛᱚᱨ ᱠᱟᱛᱮ ᱫᱩᱲ ᱫᱩᱲ ᱛᱮ ᱢᱤᱫᱴᱮᱡ ᱠᱩᱧ ᱨᱮ ᱠᱷᱟᱸᱡᱚᱭᱮᱱᱟᱭ᱾ ᱛᱩᱭᱩ ᱫᱚ ᱛᱤᱱᱟᱹᱜ ᱪᱮᱥᱴᱟ ᱠᱮᱫᱟᱭ, ᱠᱤᱱᱛᱩ ᱠᱩᱧ ᱠᱷᱚᱱᱟᱜ ᱨᱟᱠᱟᱵ ᱫᱚ ᱵᱟᱭ ᱫᱟᱲᱮᱭᱟᱫᱟᱭ᱾ ᱢᱤᱫᱴᱮᱡ ᱵᱷᱮᱰᱟ ᱫᱚ ᱟᱹᱛᱤᱧ ᱟᱹᱛᱤᱧ ᱛᱮ ᱠᱩᱧᱟᱜ ᱥᱩᱨ ᱨᱮ ᱦᱮᱡ ᱮᱱᱟᱭ᱾ ᱵᱷᱮᱰᱟ ᱛᱩᱭᱩ ᱧᱮᱞ ᱧᱟᱢ ᱠᱮᱫᱮᱭᱟᱭ᱾ ᱵᱷᱮᱰᱟ ᱞᱟᱹᱭᱫᱟᱭ, "ᱛᱳᱭᱳ, ᱟᱢ ᱱᱚᱣᱟ ᱠᱩᱧ ᱨᱮᱱᱟᱜ ᱫᱟᱜ ᱨᱮ ᱪᱤᱠᱟᱹᱭ ᱫᱟᱢ?" ᱛᱳᱭᱳ ᱞᱟᱹᱭᱫᱟᱭ, "ᱱᱚᱣᱟ ᱠᱩᱧ ᱨᱮᱱᱟᱜ ᱫᱟᱜ ᱥᱮ ᱛᱚᱣᱟ, ᱜᱩᱲ, ᱪᱤᱱᱤ ᱠᱷᱚᱱᱟᱜ ᱟᱨᱚ ᱥᱤᱵᱤᱞᱟ᱾ ᱵᱟᱢ ᱯᱟᱹᱛᱭᱟᱹᱜ ᱠᱷᱟᱱ ᱦᱤᱡᱩᱜ ᱢᱮ, ᱵᱟᱱᱟ ᱦᱚᱲ ᱛᱮᱞᱟᱝ ᱧᱩᱭᱟ᱾" ᱵᱷᱮᱰᱟ ᱞᱟᱹᱭᱫᱟᱭ, "ᱥᱟᱹᱨᱤ ᱜᱮᱛᱚ?" ᱪᱟᱞᱟᱠ ᱛᱳᱭᱳ ᱢᱤᱫᱴᱮᱡ ᱠᱟᱛᱷᱟ ᱜᱮ ᱵᱟᱭ ᱵᱩᱡᱷᱟᱹᱣ ᱫᱟᱲᱮᱭᱟᱫᱟ, ᱥᱚᱡᱷᱮ ᱫᱚᱱ ᱪᱟᱰᱚᱭᱮᱱᱟᱭ ᱠᱩᱧ ᱨᱮ᱾ ᱪᱟᱞᱟᱠ ᱛᱳᱭᱳ ᱫᱚ ᱩᱱᱤᱭᱟᱜ ᱫᱮᱭᱟ ᱨᱮ ᱫᱮᱡ ᱠᱟᱛᱮ ᱠᱩᱧ ᱠᱷᱚᱱᱟᱜ ᱨᱟᱠᱟᱵ ᱮᱱᱟᱭ᱾ ᱪᱟᱞᱟᱠ ᱛᱳᱭᱳ ᱫᱚ ᱫᱟᱹᱲ ᱠᱮᱫᱟᱭ, ᱵᱚᱠᱟ ᱵᱚᱠᱟ ᱵᱷᱮᱰᱟ ᱫᱚ ᱠᱩᱧ ᱨᱮᱱᱟᱜ ᱫᱟᱜ ᱨᱮ ᱰᱩᱵᱩᱡ ᱜᱚᱡ ᱮᱱᱟᱭ᱾ ᱛᱳᱭᱳ ᱫᱚ ᱫᱚᱢᱮ ᱠᱚ ᱪᱮᱴᱨᱤᱭᱟ, ᱦᱮᱸ ᱥᱮ? ᱦᱚᱸ᱾ ᱦᱚᱸ᱾ ᱟᱹᱰᱤ ᱱᱟᱯᱟᱭ ᱢᱤᱫᱴᱟᱝ ᱠᱟᱹᱦᱱᱤ ᱟᱸᱡᱚᱢᱟᱫ ᱵᱚᱱᱟ᱾ ᱧᱩᱛᱩᱢ ᱟᱨ ᱢᱤᱫ ᱫᱷᱟᱣ ᱞᱟᱹᱭ ᱛᱟᱢ᱾ ᱥᱩᱢᱚᱱ ᱦᱟᱸᱥᱫᱟ᱾ ᱥᱩᱢᱚᱱ ᱦᱟᱸᱥᱫᱟ, ᱠᱞᱟᱥ 3 ᱨᱮ ᱯᱟᱲᱦᱟᱜ ᱟᱭ ᱥᱩᱢᱚᱱ ᱦᱟᱸᱥᱫᱟ᱾ ᱟᱹᱰᱤ ᱱᱟᱯᱟᱭ ᱢᱤᱫᱴᱟᱝ ᱠᱟᱹᱦᱱᱤ ᱟᱸᱡᱚᱢᱟᱫ ᱵᱚᱱᱟᱭ᱾ ᱢᱟᱹᱭ, ᱟᱢᱟᱜ ᱧᱩᱛᱩᱢ ᱫᱚ ᱪᱮᱫ? ᱵᱚᱱᱚᱥᱨᱤ ᱢᱩᱨᱢᱩ᱾ ᱵᱚᱱᱚᱥᱨᱤ ᱢᱩᱨᱢᱩ᱾ ᱟᱪᱪᱷᱟ ᱵᱚᱱᱚᱥᱨᱤ, ᱥᱠᱩᱞᱮᱢ ᱪᱟᱞᱟᱜᱼᱟ ᱛᱚ? ᱦᱮᱸ᱾ ᱥᱠᱩᱞᱮᱢ ᱪᱟᱞᱟᱜᱼᱟ᱾ ᱚᱠᱟ ᱠᱞᱟᱥ ᱨᱮᱢ ᱯᱟᱲᱦᱟᱜᱼᱟ? ᱪᱮᱫ ᱠᱚᱢ ᱯᱟᱲᱦᱟᱣᱟ ᱟᱢ? ᱚ ᱟ᱾ ᱚ ᱟ ᱠᱚ ᱥᱮᱬᱟ ᱟᱯᱮᱭᱟ? ᱟᱨ ᱥᱠᱩᱞ ᱨᱮ ᱛᱤᱠᱤᱱ ᱵᱮᱲᱟ ᱡᱚᱢᱟᱜ ᱦᱚᱸᱠᱚ ᱮᱢᱟ ᱯᱮᱭᱟ? ᱦᱮᱸ᱾ ᱮᱢᱟ ᱯᱮᱭᱟ ᱠᱚ ᱛᱚ? ᱟᱪᱪᱷᱟ᱾ ᱟᱪᱪᱷᱟ ᱵᱚᱱᱚᱥᱨᱤ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱪᱮᱫ ᱮᱢ ᱟᱸᱡᱚᱢ ᱟᱵᱚᱱᱟ? ᱢᱤᱫᱴᱟᱝ ᱚᱱᱚᱬᱦᱮ᱾ ᱚᱱᱚᱬᱦᱮ? ᱟᱪᱪᱷᱟ, ᱪᱮᱫ ᱚᱱᱚᱬᱦᱮ ᱢᱟᱥᱮ ᱞᱟᱹᱭ ᱢᱮ᱾ ᱛᱟᱞᱟ ᱱᱟᱱᱟ, ᱛᱟᱞᱟ ᱱᱟᱱᱟ, ᱫᱟᱠᱟᱢ ᱪᱟᱞᱟᱜ ᱠᱟᱱ, ᱦᱚᱯᱚᱱ ᱵᱟᱹᱵᱩ ᱥᱟᱦᱮᱵ ᱟᱠᱚᱢ ᱫᱮᱞᱟᱢ ᱧᱮᱞᱮ ᱠᱷᱟᱱ᱾ ᱛᱟᱦᱞᱮ ᱵᱚᱱᱚᱥᱨᱤ ᱢᱤᱫᱴᱟᱝ ᱚᱱᱚᱬᱦᱮ ᱟᱸᱡᱚᱢᱟᱫ ᱵᱚᱱᱟ, ᱟᱹᱰᱤ ᱦᱩᱰᱤᱧ ᱦᱩᱰᱤᱧ ᱚᱱᱚᱬᱦᱮ ᱟᱸᱡᱚᱢᱟᱫ ᱵᱚᱱᱟ, ᱟᱹᱰᱤ ᱱᱟᱯᱟᱭᱮ ᱞᱟᱹᱭ ᱠᱮᱫᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱥᱳᱢᱟ ᱠᱤᱥᱠᱩ᱾ ᱥᱳᱢᱟ ᱠᱤᱥᱠᱩ? ᱟᱪᱪᱷᱟ ᱥᱳᱢᱟ, ᱚᱠᱟ ᱠᱞᱟᱥ ᱨᱮᱢ ᱯᱟᱲᱦᱟᱜᱼᱟ? 4 ᱨᱮ᱾ ᱠᱞᱟᱥ 4 ᱨᱮᱢ ᱯᱟᱲᱦᱟᱜᱼᱟ᱾ ᱫᱤᱱᱟᱹᱢ ᱥᱠᱩᱞᱮᱢ ᱪᱟᱞᱟᱜᱼᱟ? ᱦᱚᱸ᱾ ᱭᱩᱭ ᱞᱟᱹᱭᱫᱟ ᱵᱟᱢ ᱪᱟᱞᱟᱜᱼᱟ᱾ ᱮᱲᱮᱭ ᱞᱟᱹᱭᱫᱟ? ᱵᱟᱝ᱾ ᱮᱲᱮ ᱫᱚ ᱵᱟᱭ ᱞᱟᱹᱭᱫᱟ? ᱵᱟᱝ᱾ ᱥᱟᱹᱨᱤ ᱥᱟᱹᱨᱤ ᱜᱮ ᱞᱟᱹᱭᱫᱟᱭ? ᱦᱚᱸ᱾ ᱟᱫᱚ ᱚᱱᱮ ᱫᱤᱱᱟᱹᱢ ᱥᱠᱩᱞ ᱵᱟᱢ ᱪᱟᱞᱟᱜᱼᱟ ᱛᱟᱦᱞᱮ? ᱵᱟᱝ ᱢᱟ, ᱭᱩ ᱮᱲᱮᱭ ᱞᱟᱹᱭᱫᱟ, ᱫᱤᱱᱟᱹᱢ ᱜᱮ ᱥᱠᱩᱞᱮᱢ ᱪᱟᱞᱟᱜᱼᱟ, ᱦᱮᱸ ᱥᱮ? ᱦᱚᱸ᱾ ᱚᱠᱚᱭ ᱵᱮᱥᱤ ᱮᱜᱮᱨ ᱢᱮᱭᱟ, ᱭᱩ ᱥᱮ ᱵᱟᱵᱟ? ᱭᱩ᱾ ᱭᱩᱭ ᱮᱜᱮᱨ ᱢᱮᱭᱟ? ᱪᱮᱫᱟᱜ? ᱵᱚᱫᱢᱟᱥᱤᱭᱟᱢ? ᱦᱚᱸ᱾ ᱪᱮᱫ ᱞᱮᱠᱟᱢ ᱵᱚᱫᱢᱟᱥᱤᱭᱟ? ᱠᱟᱛᱷᱟ ᱵᱟᱢ ᱟᱸᱡᱚᱢᱟ? ᱟᱸᱡᱚᱢᱟᱢ ᱥᱮ ᱵᱟᱝ? ᱵᱟᱝ᱾ ᱵᱟᱢ ᱟᱸᱡᱚᱢᱟ? ᱤᱱᱟᱹᱛᱮ ᱭᱩᱭ ᱮᱜᱮᱨ ᱢᱮᱭᱟ᱾ ᱟᱪᱪᱷᱟ, ᱥᱳᱢᱟ, ᱪᱮᱫ ᱮᱢ ᱟᱸᱡᱚᱢ ᱟᱵᱚᱱᱟ? ᱤᱧ ᱢᱟ ᱮᱠᱴᱟ ᱫᱚᱝ ᱥᱮᱨᱮᱧ ᱟᱸᱡᱚᱢᱟᱭᱱᱟ᱾ ᱫᱚᱝ ᱮᱢ ᱥᱮᱨᱮᱧᱟ? ᱟᱹᱰᱤ ᱱᱟᱯᱟᱭ᱾ ᱢᱟᱥᱮ ᱥᱮᱨᱮᱧ ᱢᱮ᱾ ᱯᱩᱨᱩᱞᱤᱭᱟᱹ ᱡᱮᱞᱟ ᱨᱮᱭᱟᱜ ᱟᱡᱚᱫᱤᱭᱟᱹ ᱵᱩᱨᱩ ᱨᱮ ᱦᱟᱹᱛᱤ ᱠᱚ ᱛᱟᱲᱟᱢ ᱠᱟᱫᱟ ᱠᱚᱫᱚ ᱠᱚᱫᱚ, ᱦᱟᱹᱛᱤ ᱠᱚ ᱛᱟᱲᱟᱢ ᱠᱟᱫᱟ ᱠᱚᱫᱚ ᱠᱚᱫᱚ᱾ ᱫᱷᱟᱞᱯᱟ ᱡᱟᱸᱜᱟ ᱧᱮᱞᱛᱮ, ᱫᱷᱟᱞᱯᱟ ᱞᱩᱛᱩᱨ ᱧᱮᱞᱛᱮ, ᱪᱟᱪᱚ ᱵᱟᱲᱟ ᱜᱤᱫᱽᱨᱟᱹ ᱫᱚᱠᱚ ᱩᱠᱩ ᱯᱟᱲᱟᱜ ᱠᱟᱱ, ᱪᱟᱪᱚ ᱵᱟᱲᱟ ᱜᱤᱫᱽᱨᱟᱹ᱾ ᱤᱧ ᱢᱤᱫᱴᱟᱝ ᱚᱱᱚᱬᱦᱮ ᱞᱟᱹᱭ ᱠᱟᱛᱮ ᱟᱸᱡᱚᱢ ᱟᱯᱮ᱾ ᱚᱱᱚᱬᱦᱮ? ᱚ, ᱧᱩᱛᱩᱢ ᱫᱚ ᱪᱮᱫ? ᱡᱩᱰᱤᱭᱟᱹ ᱦᱩᱲᱩ, ᱚᱱᱚᱞᱤᱭᱟᱹ ᱛᱤᱞᱚᱠ ᱦᱟᱸᱥᱫᱟ᱾ ᱢᱟᱥᱮ ᱞᱟᱹᱭ ᱢᱮ᱾ ᱥᱤᱛᱟᱹ ᱟᱭᱳᱭ ᱠᱩᱢᱵᱽᱲᱩ ᱠᱮᱫᱮ ᱡᱩᱜᱤ ᱨᱟᱢᱚ ᱨᱟᱡᱟ, ᱫᱩᱫᱩ ᱞᱟᱹᱜᱤᱫ ᱢᱮᱨᱫᱷᱟ ᱦᱟᱹᱲᱩ ᱪᱟᱞᱟᱣ ᱞᱮᱱᱟᱭ ᱯᱟᱸᱡᱟ᱾ ᱵᱤᱨ ᱯᱩᱞᱩᱝ ᱨᱟᱵᱚᱱ ᱨᱟᱡᱟ ᱟᱹᱰᱤ ᱜᱟᱱ ᱛᱟᱭ ᱫᱟᱲᱮ, ᱫᱚᱨᱭᱟ ᱛᱟᱞᱟ ᱫᱤᱥᱚᱢ ᱟᱭᱟᱜ ᱵᱟᱹᱱᱩᱜ ᱟᱱᱟ ᱵᱟᱛᱟᱲᱮ᱾ 10 ᱜᱚᱴᱟᱝ ᱵᱷᱚᱭᱚᱜ ᱢᱚᱥ ᱫᱚᱲᱤᱭᱟᱹ ᱠᱟᱹᱯᱤ, ᱮᱱᱛᱮ ᱨᱮᱦᱚᱸᱭ ᱵᱚᱛᱚᱨ ᱫᱟᱭ ᱦᱟᱲᱟᱢ ᱦᱟᱹᱲᱩᱣᱟᱜ ᱪᱩᱯᱤ᱾ ᱢᱤᱫ ᱪᱩᱯᱤ ᱛᱮ ᱨᱟᱵᱚᱱ ᱵᱮᱠᱩᱞ ᱟᱛᱟᱨ ᱛᱚᱨᱚᱡ ᱮᱱᱟ, ᱚᱱᱟ ᱥᱮᱸᱜᱮᱞ ᱛᱮᱜᱮ ᱦᱟᱹᱲᱩᱭ ᱢᱚᱪᱟ ᱡᱮᱨᱮᱫ ᱚᱪᱚ ᱞᱮᱱᱟ᱾ ᱚᱱᱟ ᱦᱚᱛᱮᱡ ᱛᱮᱜᱮ ᱦᱟᱹᱲᱩ ᱢᱚᱪᱟᱭ ᱡᱮᱨᱮᱫ ᱦᱚᱪᱚ ᱞᱮᱱᱟ᱾ ᱦᱮᱸ? ᱟᱹᱰᱤ ᱱᱟᱯᱟᱭ ᱢᱤᱫᱴᱟᱝ ᱚᱱᱚᱬᱦᱮᱢ ᱞᱟᱹᱭ ᱠᱮᱫᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱛᱚᱱᱩᱥᱨᱤ ᱢᱩᱨᱢᱩ᱾ ᱛᱚᱱᱩᱥᱨᱤ ᱢᱩᱨᱢᱩ? ᱦᱳᱭ᱾ ᱛᱚᱱᱩᱥᱨᱤ, ᱟᱢ ᱫᱚ ᱚᱠᱟ ᱠᱞᱟᱥ ᱨᱮᱢ ᱯᱟᱲᱦᱟᱜᱼᱟ? 4 ᱨᱮ᱾ ᱠᱞᱟᱥ 4 ᱨᱮᱢ ᱯᱟᱲᱦᱟᱜᱼᱟ? ᱦᱳᱭ᱾ ᱪᱮᱫ ᱠᱚᱯᱮ ᱯᱟᱲᱦᱟᱣᱟ? ᱵᱟᱝᱞᱟ, ᱤᱝᱨᱮᱡᱤ᱾ ᱥᱠᱩᱞ ᱪᱟᱞᱟᱜ ᱵᱷᱟᱜᱮᱢ ᱵᱩᱡᱟ? ᱦᱳᱭ᱾ ᱤᱧ ᱫᱚ ᱟᱹᱰᱤ ᱵᱟᱹᱲᱤᱡ ᱤᱧ ᱵᱩᱡᱟ, ᱪᱟᱞᱟᱜ ᱵᱟᱝ ᱵᱩᱡᱷᱟᱹᱣᱤᱧᱟ᱾ ᱟᱢ ᱦᱚᱸ ᱚᱱᱠᱟ? ᱵᱟᱝ᱾ ᱚ, ᱟᱢ ᱫᱚ ᱥᱠᱩᱞ ᱪᱟᱞᱟᱜ ᱵᱩᱡᱷᱟᱹᱣ ᱢᱮᱭᱟ ᱛᱚ? ᱫᱤᱱᱟᱹᱢ ᱥᱠᱩᱞᱮᱢ ᱪᱟᱞᱟᱜᱼᱟ? ᱦᱳᱭ᱾ ᱚᱲᱟᱜ ᱨᱮᱠᱚ ᱮᱜᱮᱨ ᱢᱮᱭᱟ? ᱦᱳᱭ᱾ ᱪᱮᱫᱟᱜ? ᱵᱚᱫᱢᱟᱥᱤᱭᱟᱢ? ᱦᱳᱭ᱾ ᱪᱮᱫ ᱞᱮᱠᱟᱢ ᱵᱚᱫᱢᱟᱥᱤᱭᱟ? ᱠᱟᱛᱷᱟ ᱵᱟᱢ ᱟᱸᱡᱚᱢᱟ? ᱵᱟᱝ᱾ ᱭᱩᱭ ᱞᱟᱹᱭᱟ, "ᱠᱟᱹᱢᱤ ᱢᱮ", ᱵᱟᱢ ᱠᱟᱹᱢᱤᱭᱟ᱾ ᱭᱩᱭ ᱞᱟᱹᱭᱟ, "ᱥᱠᱩᱞ ᱪᱟᱞᱟᱜ ᱢᱮ", ᱠᱟᱹᱢᱟᱹᱭ ᱫᱟᱢ, ᱥᱠᱩᱞ ᱵᱟᱢ ᱪᱟᱞᱟᱜᱼᱟ᱾ ᱤᱱᱟᱹᱛᱮ ᱭᱩ ᱮᱜᱮᱨ ᱢᱮᱭᱟᱭ? ᱦᱳᱭ᱾ ᱭᱩ ᱴᱷᱤᱠ ᱠᱟᱹᱢᱤ ᱠᱚᱨᱟᱣᱟ᱾ ᱟᱢ ᱫᱤᱱᱟᱹᱢ ᱥᱠᱩᱞᱮᱢ ᱪᱟᱞᱟᱜᱼᱟ, ᱦᱮᱸ ᱥᱮ? ᱦᱳᱭ᱾ ᱟᱪᱪᱷᱟ, ᱛᱚᱱᱩᱥᱨᱤ, ᱛᱮᱦᱮᱧ ᱫᱚ ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱚᱱᱚᱬᱦᱮ ᱞᱟᱹᱭ ᱠᱟᱛᱮ ᱟᱸᱡᱚᱢ ᱟᱵᱚ ᱠᱟᱱᱟ᱾ ᱚᱱᱚᱬᱦᱮ? ᱟᱨ ᱪᱮᱫ ᱚᱱᱚᱬᱦᱮ? ᱧᱩᱛᱩᱢ ᱪᱮᱫ? ᱚᱱᱚᱬᱦᱮᱭᱟᱜ ᱧᱩᱛᱩᱢ ᱟᱵᱚᱱᱟᱜ ᱟᱲᱟᱝ᱾ ᱚᱱᱚᱬᱦᱮᱴᱤ ᱚᱞ ᱠᱟᱫᱟᱭ ᱢᱚᱝᱜᱚᱞ ᱪᱚᱱᱫᱨᱚ ᱥᱚᱨᱮᱱ᱾ ᱠᱷᱮᱨᱣᱟᱲ ᱡᱟᱹᱛᱤ ᱡᱟᱱᱟᱢ ᱠᱟᱛᱮ ᱵᱟᱵᱚᱱ ᱠᱚᱫᱚᱨᱟ ᱟᱲᱟᱝ, ᱪᱤᱠᱟᱹ ᱛᱮᱵᱚᱱ ᱵᱮᱸᱜᱮᱫ ᱢᱟᱨᱥᱟᱞ ᱧᱩᱛᱟᱹᱛ ᱠᱟᱲᱟᱝ ᱠᱚᱪᱟᱝ? ᱦᱚᱨ ᱵᱤᱨ ᱨᱮ ᱦᱮᱱᱟᱜ ᱟᱱᱟ ᱫᱟᱲᱟᱝ ᱠᱷᱟᱨᱟᱝ ᱠᱷᱚᱪᱟᱝ, ᱦᱚᱸᱡᱟᱝ ᱞᱮᱱᱠᱷᱟᱱ ᱯᱷᱚᱨᱚᱜ ᱛᱟᱵᱚ ᱵᱚᱦᱚᱜ ᱨᱮᱱᱟᱜ ᱦᱟᱛᱟ᱾ ᱟᱹᱠᱤᱞ ᱫᱤᱥᱟᱹ ᱟᱫᱚᱜ ᱛᱟᱵᱚᱱ, ᱦᱤᱲᱤᱧ ᱟᱵᱚᱱ ᱟᱲᱟᱝ, ᱩᱱ ᱫᱚᱵᱚ ᱵᱮᱱᱟᱣ ᱠᱟᱱ ᱛᱤᱲᱤᱝ ᱛᱟᱲᱟᱝ ᱴᱟᱲᱟᱝ᱾ ᱛᱚᱱᱩᱥᱨᱤ ᱢᱩᱨᱢᱩ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱟᱹᱵᱤᱱ ᱫᱚ ᱵᱟᱨ ᱦᱚᱲ ᱛᱮᱵᱤᱱ ᱥᱮᱨᱮᱧᱟ? ᱦᱳᱭ᱾ ᱢᱤᱫ ᱥᱟᱶᱛᱮ? ᱦᱳᱭ᱾ ᱟᱪᱪᱷᱟ, ᱟᱹᱵᱤᱱᱟᱜ ᱧᱩᱛᱩᱢ ᱞᱟᱹᱭ ᱵᱤᱱ᱾ ᱤᱧᱟᱹᱜ ᱧᱩᱛᱩᱢ ᱢᱚᱢᱤᱛᱟ ᱦᱟᱸᱥᱫᱟ᱾ ᱢᱚᱢᱤᱛᱟ ᱦᱟᱸᱥᱫᱟ᱾ ᱛᱚᱱᱩᱥᱨᱤ ᱢᱩᱨᱢᱩ᱾ ᱛᱚᱱᱩᱥᱨᱤ ᱢᱩᱨᱢᱩ᱾ ᱛᱚᱱᱩᱥᱨᱤ ᱟᱨ ᱢᱚᱢᱤᱛᱟ ᱵᱟᱱᱟ ᱦᱚᱲ ᱛᱮ ᱢᱤᱫᱴᱟᱝ ᱥᱮᱨᱮᱧ ᱟᱹᱠᱤᱱ᱾ ᱪᱮᱫ ᱥᱮᱨᱮᱧ ᱵᱤᱱ ᱥᱮᱨᱮᱧᱟ? ᱯᱚᱨᱚᱵᱽ ᱥᱮᱨᱮᱧ᱾ ᱯᱚᱨᱚᱵᱽ ᱥᱮᱨᱮᱧ? ᱟᱪᱪᱷᱟ, ᱟᱪᱪᱷᱟ, ᱵᱟᱱᱟ ᱦᱚᱲ ᱜᱮ ᱥᱠᱩᱞ ᱵᱤᱱ ᱪᱟᱞᱟᱜᱼᱟ ᱛᱚ? ᱦᱳᱭ᱾ ᱢᱤᱫᱴᱟᱝ ᱥᱠᱩᱞ ᱨᱮᱵᱤᱱ ᱯᱟᱲᱦᱟᱜᱼᱟ? ᱵᱟᱝ᱾ ᱚ, ᱟᱞᱟᱫᱟ ᱟᱞᱟᱫᱟ ᱥᱠᱩᱞ? ᱦᱳᱭ᱾ ᱟᱪᱪᱷᱟ, ᱛᱚᱱᱩᱥᱨᱤ, ᱟᱢᱟᱜ ᱥᱠᱩᱞ ᱧᱩᱛᱩᱢ ᱫᱚ ᱪᱮᱫ? ᱡᱳᱛᱫᱟᱨᱤᱭᱟ ᱯᱨᱟᱛᱷᱚᱢᱤᱠ ᱵᱤᱫᱽᱫᱟᱞᱚᱭ᱾ ᱟᱨ ᱢᱚᱢᱤᱛᱟ? ᱪᱚᱠᱵᱟᱡᱟᱨ ᱥᱤᱥᱩ ᱥᱤᱠᱠᱷᱟ ᱠᱮᱱᱫᱨᱚ᱾ ᱚᱠᱟ ᱠᱞᱟᱥ ᱵᱤᱱ ᱯᱟᱲᱦᱟᱜᱼᱟ? ᱤᱧ ᱫᱚ ᱠᱞᱟᱥ 2᱾ ᱠᱞᱟᱥ 2᱾ ᱟᱨ ᱛᱚᱱᱩᱥᱨᱤ? ᱤᱧ ᱫᱚ ᱠᱞᱟᱥ 4᱾ ᱠᱞᱟᱥ 4, ᱠᱞᱟᱥ 2 ᱟᱨ ᱠᱞᱟᱥ 4 ᱢᱤᱫ ᱥᱟᱶᱛᱮ ᱥᱮᱨᱮᱧ ᱟᱹᱠᱤᱱ᱾ ᱯᱚᱨᱚᱵᱽ ᱥᱮᱨᱮᱧ, ᱦᱮᱸ? ᱦᱳᱭ᱾ ᱟᱪᱪᱷᱟ, ᱢᱟ ᱥᱮᱨᱮᱧ ᱵᱤᱱ᱾ ᱵᱷᱟᱨᱚᱛ ᱫᱤᱥᱚᱢ ᱛᱟᱞᱟᱨᱮ ᱢᱮᱱᱟᱜ ᱵᱚᱱᱟ ᱢᱟᱹᱱᱢᱤ ᱦᱚᱯᱚᱱ᱾ ᱵᱷᱟᱨᱚᱛ ᱫᱤᱥᱚᱢ ᱛᱟᱞᱟᱨᱮ ᱢᱮᱱᱟᱜ ᱵᱚᱱᱟ ᱢᱟᱹᱱᱢᱤ ᱦᱚᱯᱚᱱ᱾ ᱩᱠᱩᱨ ᱛᱟᱵᱚᱱ ᱥᱚᱢᱟᱡᱽ ᱨᱮ ᱞᱟᱠᱪᱟᱨ ᱮᱱᱮᱡ ᱥᱮᱨᱮᱧ? ᱩᱠᱩᱨ ᱛᱟᱵᱚᱱ ᱥᱚᱢᱟᱡᱽ ᱨᱮ ᱞᱟᱠᱪᱟᱨ ᱮᱱᱮᱡ ᱥᱮᱨᱮᱧ? ᱪᱟᱸᱫᱳᱭ ᱮᱢᱟ ᱢᱮᱫ ᱢᱩᱴᱷᱩᱱ, ᱢᱟᱹᱱᱢᱤ ᱨᱩᱯ ᱛᱮ ᱢᱮᱱᱟᱜ ᱵᱚᱱᱟ᱾ ᱪᱟᱸᱫᱳᱭ ᱮᱢᱟ ᱢᱮᱫ ᱢᱩᱴᱷᱩᱱ, ᱢᱟᱹᱱᱢᱤ ᱨᱩᱯ ᱛᱮ ᱢᱮᱱᱟᱜ ᱵᱚᱱᱟ᱾ ᱮᱱᱛᱮ ᱨᱮᱦᱚᱸ ᱥᱚᱢᱟᱡᱽ ᱨᱮ ᱵᱟᱵᱚᱱ ᱪᱟᱰᱚᱜᱼᱟ᱾ ᱮᱱᱛᱮ ᱨᱮᱦᱚᱸ ᱥᱚᱢᱟᱡᱽ ᱨᱮ ᱵᱟᱵᱚᱱ ᱪᱟᱰᱚᱜᱼᱟ᱾ ᱟᱹᱰᱤ ᱱᱟᱯᱟᱭ ᱵᱤᱱ ᱥᱮᱨᱮᱧ ᱠᱮᱫᱟ, ᱛᱚᱱᱩᱥᱨᱤ ᱟᱨ ᱢᱚᱢᱤᱛᱟ᱾ ᱛᱟᱦᱞᱮ ᱛᱟᱦᱞᱮ ᱠᱷᱟᱱ ᱛᱮᱦᱮᱧᱟᱜ ᱢᱤᱨᱩ ᱟᱲᱟᱝ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱱᱟᱯᱟᱭ ᱛᱟᱦᱮᱱ ᱯᱮ ᱟᱨ ᱫᱤᱱᱟᱹᱢ ᱥᱠᱩᱞ ᱪᱟᱞᱟᱜ ᱯᱮ, ᱦᱳᱭ ᱥᱮ? ᱦᱳᱭ᱾ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ ᱟᱸᱡᱚᱢ ᱠᱮᱫ ᱛᱟᱵᱚᱱᱟ ᱯᱮ᱾ ᱥᱟᱯᱲᱟᱣ ᱨᱮᱫᱚ ᱠᱚ ᱛᱟᱦᱮᱸ ᱠᱟᱱᱟ ᱪᱚᱠ ᱵᱟᱡᱤᱛ ᱠᱷᱮᱨᱣᱟᱞ ᱩᱛᱱᱟᱹᱣ ᱜᱟᱶᱛᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾